তোর ডাস্টবিন মুখটা কেন যে বারবার চলে আসে, অশিক্ষিত সাঁওতাল, তুই এই মুখ দেখাস কি করে? সরকার এসটিদের এত সুবিধা দিয়েছে, তাও তুই চাকরি পাসনি। কি পরিমাণে জাহিল এবং গণ্ডমূর্খ তুই ভাব। সারাদিন এর তার দোকানে ভিক্ষে করে খাচ্ছিস, সাঁওতাল জাতির কলঙ্ক তুই। ভাই, এটা কি বলেছে ভাই? পুরো ডাইরেক্ট। ᱚᱱᱟ ᱨᱤᱯᱞᱟᱭ ᱠᱷᱚᱱ ᱜᱮ ᱢᱟᱱᱮ ᱯᱷᱚᱴᱟᱢ ᱠᱟᱨᱛᱮ ᱟᱹᱭᱩᱵ ᱵᱮᱞᱟ ᱚᱱᱠᱟ ᱧᱮᱞ ᱫᱟᱹᱧ ᱡᱮ ᱦᱚᱴᱟᱛ ᱠᱟᱨᱛᱮ 5 ᱢᱮ ᱦᱤᱞᱳᱜ ᱯᱩᱞᱤᱥ ᱠᱚ ᱦᱮᱡ ᱠᱟᱱᱟ᱾ ᱛᱚ ᱦᱮᱡ ᱠᱟᱛᱮ ᱤᱧ ᱠᱚ ᱠᱩᱞᱤᱭᱮᱫᱤᱧ ᱠᱟᱱᱟ ᱡᱮ ᱪᱮᱫ ᱵᱷᱤᱰᱤᱭᱳᱢ ᱟᱲᱟᱜ ᱠᱟᱫᱟ, ᱱᱚᱣᱟ ᱵᱷᱤᱰᱤᱭᱳ ᱟᱢ ᱰᱤᱞᱤᱴ ᱦᱩᱭᱩᱜ ᱛᱟᱢᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱥᱠᱨᱤᱱ ᱨᱮ ᱡᱟᱦᱟᱸ ᱵᱚᱱ ᱧᱮᱞᱮ ᱠᱟᱱᱟ, ᱥᱤᱢᱚᱱ ᱦᱮᱢᱵᱨᱚᱢ, ᱟᱹᱰᱤ ᱦᱚᱲ ᱜᱮ ᱞᱩᱨᱩ ᱜᱟᱭ ᱤᱭᱩᱴᱤᱭᱩᱵ ᱪᱮᱱᱮᱞ ᱧᱩᱛᱩᱢ ᱛᱮᱵᱚᱱ ᱴᱷᱤᱠᱟᱹᱭᱟ, ᱥᱮ ᱞᱩᱨᱩ ᱵᱞᱚᱜ ᱧᱩᱛᱩᱢ ᱛᱮᱦᱚᱸ ᱵᱚᱱ ᱴᱷᱤᱠᱟᱹᱭᱟ᱾ ᱢᱮᱱᱠᱷᱟᱱ ᱨᱤᱥᱮᱱᱴ ᱡᱟᱦᱟᱸ ᱞᱮᱠᱟ ᱠᱷᱚᱵᱚᱨ ᱦᱤᱡᱩᱜ ᱠᱟᱱᱟ, ᱥᱤᱢᱚᱱ ᱛᱟᱠᱚ ᱚᱲᱟᱜ ᱛᱮ ᱯᱩᱞᱤᱥ ᱠᱚ ᱥᱮᱴᱮᱨ ᱞᱮᱱ ᱛᱟᱦᱮᱸᱫ᱾ ᱮᱱᱠᱷᱟᱱ ᱪᱮᱫᱟᱜ ᱠᱚ ᱥᱮᱴᱮᱨ ᱮᱱᱟ, ᱪᱮᱫ ᱠᱮᱥ ᱮ ᱡᱚᱢ ᱟᱠᱟᱫᱟᱭ ᱥᱮ ᱪᱮᱫ, ᱥᱟᱱᱟᱢ ᱞᱮᱠᱟᱱᱟᱜ ᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱥᱤᱢᱚᱱ ᱡᱚᱯᱲᱟᱣ ᱨᱮ ᱢᱮᱱᱟᱜ ᱠᱟᱫᱮᱭᱟ᱾ ᱥᱤᱢᱚᱱ, ᱮᱛᱚᱦᱚᱵ ᱨᱮ ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ ᱥᱟᱱᱟᱢ ᱠᱚ᱾ ᱛᱚ ᱵᱮᱥ ᱵᱟᱲᱟ ᱜᱮ᱾ ᱮᱛᱚᱦᱚᱵ ᱨᱮ ᱩᱯᱨᱩᱢ ᱫᱚ ᱮᱢᱟ ᱞᱟᱹᱠᱛᱤ ᱵᱟᱹᱪᱩᱜᱼᱟ, ᱮᱱᱛᱮ ᱨᱮᱦᱚᱸ ᱱᱟᱥᱮᱱᱟᱜ ᱡᱩᱫᱤ ᱟᱢᱟᱜ ᱩᱯᱨᱩᱢ ᱮᱢ ᱮᱢᱟ ᱠᱚᱣᱟ, ᱚᱠᱟ ᱞᱮᱠᱟᱢ ᱮᱢᱟ ᱠᱚᱣᱟ? ᱛᱚ ᱧᱩᱛᱩᱢ ᱫᱚ ᱦᱩᱭᱩᱜ ᱠᱟᱱᱟ ᱥᱤᱢᱚᱱ ᱦᱮᱢᱵᱨᱚᱢ, ᱴᱷᱤᱠ ᱜᱮᱭᱟ᱾ ᱛᱚ ᱱᱚᱛᱮ ᱵᱤᱨᱵᱷᱩᱢ ᱨᱮᱱ ᱠᱟᱹᱱᱟᱹᱧ, ᱵᱮᱝᱜᱚᱞ ᱨᱮᱱ᱾ ᱮᱠᱟᱞ, ᱥᱤᱢᱚᱱ, ᱡᱟᱦᱟᱸ ᱞᱮᱠᱟ ᱱᱮ ᱜᱷᱟᱹᱲᱤᱡ ᱦᱟᱸᱜ ᱠᱤᱪᱷᱩ ᱫᱤᱱ ᱞᱟᱦᱟ ᱨᱮᱜᱮ ᱟᱢᱟᱜ ᱢᱤᱫ ᱵᱷᱤᱰᱤᱭᱳ ᱧᱮᱞ ᱮᱱᱟ, ᱡᱟᱦᱟᱸ ᱫᱚ 5ᱮᱭ ᱢᱮ ᱦᱤᱞᱳᱜ ᱯᱩᱞᱤᱥ ᱟᱯᱮ ᱚᱲᱟᱜ ᱛᱮᱠᱚ ᱥᱮᱴᱮᱨ ᱟᱠᱟᱱᱟ᱾ ᱪᱮᱫ ᱟᱢ ᱫᱷᱚᱢᱠᱤ ᱠᱚ ᱮᱢᱟᱢ ᱞᱟᱹᱜᱤᱫ ᱥᱮ ᱪᱮᱫ ᱠᱷᱟᱹᱛᱤᱨ, ᱰᱤᱴᱮᱞᱥ ᱵᱟᱝ ᱵᱟᱲᱟᱭ ᱟᱠᱟᱱᱟ᱾ ᱪᱮᱫ ᱨᱳᱥᱴᱟᱨ ᱠᱚ ᱚᱱᱠᱟᱢ ᱨᱳᱥᱴ ᱟᱠᱟᱫ ᱠᱚᱣᱟ ᱪᱮᱫ? ᱠᱟᱹᱴᱤᱡ ᱵᱤᱥᱛᱟᱱᱛᱚ ᱡᱩᱫᱤᱢ ᱞᱟᱹᱭ ᱠᱮᱭᱟ, ᱢᱟᱱᱮ ᱵᱤᱥᱛᱟᱨ ᱛᱮ ᱡᱩᱫᱤᱢ ᱞᱟᱹᱭ ᱠᱮᱭᱟ, ᱟᱹᱰᱤ ᱵᱮᱥ ᱠᱚᱜᱼᱟ᱾ ᱪᱮᱫ ᱜᱷᱚᱴᱚᱱᱟ ᱜᱷᱚᱴᱟᱣ ᱞᱮᱱᱟ? ᱵᱮᱯᱟᱨ ᱫᱚ ᱦᱩᱭᱩᱜ ᱠᱟᱱᱟ ᱡᱮ ᱤᱧ ᱡᱚᱠᱷᱚᱱ ᱤᱭᱩᱴᱤᱭᱩᱵ ᱡᱟᱨᱱᱤ ᱡᱚᱠᱷᱚᱱᱤᱧ ᱥᱴᱟᱨᱴ ᱞᱤᱫᱟᱹᱧ, ᱛᱚ ᱛᱚᱠᱷᱚᱱ ᱟᱭᱢᱟ ᱨᱳᱥᱴᱤᱝ ᱵᱷᱤᱰᱤᱭᱳ ᱵᱮᱱᱟᱣ ᱛᱟᱦᱮᱸᱧ᱾ ᱛᱚ ᱮᱵᱟᱨ ᱡᱟᱦᱟᱸ ᱠᱷᱟᱹᱛᱤᱨ ᱛᱮ ᱢᱮᱱ ᱯᱚᱯᱩᱞᱟᱨᱤᱴᱤ, ᱡᱟᱦᱟᱸ ᱠᱷᱟᱹᱛᱤᱨ ᱛᱮ ᱦᱚᱲ ᱤᱧ ᱡᱟᱹᱥᱛᱤ ᱠᱚ ᱥᱟᱯᱳᱨᱴ ᱤᱫᱤᱧ ᱛᱟᱦᱮᱸ, ᱚᱱᱟ ᱫᱚ ᱦᱩᱭᱩᱜ ᱠᱟᱱᱟ ᱡᱮ ᱤᱧ ᱥᱟᱱᱛᱟᱲ ᱦᱩᱭ ᱠᱟᱛᱮ ᱫᱤᱠᱩ, ᱛᱩᱲᱩᱠ, ᱱᱩᱠᱩ ᱟᱵᱚ ᱪᱮᱛᱟᱱ ᱨᱮ ᱟᱭᱢᱟ ᱨᱚᱠᱚᱢ ᱵᱷᱩᱞ ᱵᱷᱟᱞ ᱠᱚ ᱨᱚᱲᱟ ᱡᱮ ᱟᱯᱮ ᱥᱟᱱᱛᱟᱲ ᱯᱮ ᱠᱟᱹᱴᱤᱡ ᱜᱮᱭᱟ ᱯᱮ, ᱱᱚᱝᱠᱟᱱ ᱜᱮᱭᱟ ᱯᱮ, ᱦᱟᱱᱟ ᱯᱮ ᱡᱚᱢᱟ, ᱱᱚᱣᱟ ᱯᱮ ᱡᱚᱢᱟ, ᱱᱚᱝᱠᱟ ᱟᱹᱰᱤ ᱵᱟᱹᱲᱤᱡ ᱵᱟᱹᱲᱤᱡ ᱠᱟᱛᱷᱟ ᱠᱚ ᱢᱮᱱᱟ᱾ ᱛᱚ ᱩᱱᱠᱩ ᱮᱜᱮᱱᱥᱴ ᱨᱮ ᱡᱚᱠᱷᱚᱱ ᱤᱧ ᱵᱷᱤᱰᱤᱭᱳᱧ ᱵᱮᱱᱟᱣ ᱠᱮᱫᱟ, ᱛᱚᱠᱷᱚᱱ ᱦᱚᱲ ᱴᱷᱮᱱ ᱠᱚ ᱥᱟᱯᱳᱨᱴ ᱤᱧ ᱧᱟᱢ ᱠᱮᱫᱟ, ᱜᱚᱲᱚ ᱟᱹᱫᱤᱧᱟ ᱠᱚ ᱟᱹᱰᱤ ᱢᱚᱸᱡᱽ᱾ ᱛᱚ ᱱᱤᱛᱚᱜ ᱦᱚᱸ ᱠᱚᱱᱴᱤᱱᱤᱭᱩ ᱱᱚᱣᱟ ᱠᱚ ᱚᱱᱠᱟᱱᱟᱜ ᱵᱷᱤᱰᱤᱭᱳ ᱧᱮᱞ ᱞᱮᱠᱷᱟᱡ ᱮᱠᱷᱚᱱ ᱚᱱᱠᱟ ᱜᱮ ᱯᱨᱚᱛᱤᱵᱟᱫ ᱥᱟᱱᱟᱭᱤᱧᱟ᱾ ᱟᱨ ᱮᱢᱱᱤ ᱥᱟᱢᱟᱝ ᱨᱮᱦᱚᱸ ᱡᱩᱫᱤ ᱤᱧ ᱥᱟᱢᱟᱝ ᱨᱮ ᱚᱱᱠᱟ ᱠᱚ ᱢᱮᱱ ᱞᱮᱠᱷᱟᱱ ᱦᱚᱸ ᱯᱨᱚᱛᱤᱵᱟᱫ ᱥᱟᱱᱟᱭ ᱜᱮᱭᱟ ᱡᱮ ᱱᱚᱝᱠᱟᱱᱟᱜ ᱠᱟᱛᱷᱟ ᱟᱨᱠᱤ ᱤᱧ ᱵᱟᱹᱧ ᱥᱟᱦᱟᱣ ᱫᱟᱲᱮᱭᱟᱜᱼᱟ ᱚᱱᱟ ᱠᱚ᱾ ᱛᱚ ᱴᱷᱤᱠ ᱚᱱᱠᱟ ᱜᱮ ᱵᱤᱥᱟᱠᱛᱚ ᱪᱷᱮᱞᱮ ᱧᱩᱛᱩᱢ ᱛᱮ ᱢᱤᱫᱴᱮᱱ ᱤᱭᱩᱴᱤᱭᱩᱵᱟᱨ ᱢᱮᱱᱟᱭ ᱠᱟᱫᱮᱭᱟ, ᱡᱟᱦᱟᱸᱭ ᱧᱩᱛᱩᱢ ᱦᱩᱭᱩᱜ ᱠᱟᱱᱟ ᱯᱨᱚᱦᱞᱟᱫ ᱢᱟᱭᱛᱤ, ᱵᱟᱨᱟᱥᱟᱛ ᱨᱮᱱ ᱠᱟᱱᱟᱭ᱾ ᱛᱚ ᱩᱱᱤ ᱢᱤᱫᱴᱮᱱ ᱵᱷᱤᱰᱤᱭᱳ ᱵᱮᱱᱟᱣ ᱞᱮᱫᱟ, ᱡᱟᱦᱟᱸᱴᱟᱜ ᱵᱷᱤᱰᱤᱭᱳ ᱨᱮ ᱠᱤᱪᱷᱩ ᱵᱟᱨᱭᱟ ᱜᱤᱫᱽᱨᱟᱹ ᱠᱤᱱ ᱠᱚᱢᱮᱱᱴ ᱞᱮᱫᱟ᱾ ᱛᱚ ᱚᱱᱟ ᱠᱚᱢᱮᱱᱴ ᱩᱱᱤ ᱦᱟᱭᱞᱟᱭᱤᱴ ᱞᱮᱫᱟ ᱥᱩᱫᱷᱩ᱾ ᱟᱫᱚ ᱚᱱᱟ ᱠᱚᱢᱮᱱᱴ ᱨᱮ ᱛᱟᱦᱮᱸ ᱠᱟᱱᱟ ᱡᱮ ᱟᱯᱮ ᱥᱚᱨᱠᱟᱨᱤ ᱩᱱᱟᱹᱜ ᱥᱩᱡᱳᱜᱽ ᱥᱩᱵᱤᱫᱷᱟ ᱮᱢᱟ ᱯᱮ ᱠᱟᱱᱟ ᱯᱮ ᱥᱟᱶᱛᱟᱞ ᱠᱚ, ᱮᱱᱦᱚᱸ ᱵᱷᱤᱠᱠᱟ ᱠᱟᱛᱮ ᱯᱮ ᱡᱚᱢ ᱫᱟ ᱦᱟᱹᱱᱤ ᱱᱟᱹᱭ ᱴᱷᱮᱡ᱾ ᱥᱤᱢᱚᱱ ᱜᱚᱢᱠᱮ, ᱵᱩᱡᱷᱟᱹᱣᱮᱱ ᱜᱮᱭᱟ᱾ ᱱᱟᱥᱮᱱᱟᱜ ᱫᱤᱥᱚᱢ ᱦᱚᱲ ᱠᱚ ᱚᱱᱟ ᱵᱷᱤᱰᱤᱭᱳ ᱠᱞᱤᱯ ᱱᱟᱥᱮᱱᱟᱜ ᱤᱧ ᱫᱮᱠᱷᱟᱣ ᱟᱵᱚᱱ ᱠᱟᱱᱟ, ᱠᱟᱛᱷᱟ ᱟᱵᱚᱱ, ᱟᱯᱮ ᱠᱚᱣᱟᱜ ᱵᱩᱡᱷᱟᱹᱣ ᱛᱮ ᱟᱹᱰᱤ ᱥᱩᱵᱤᱫᱷᱟᱜ ᱛᱟᱯᱮᱭᱟ᱾ ᱥᱤᱢᱚᱱ ᱚᱠᱟ ᱵᱷᱤᱰᱤᱭᱳ ᱨᱮᱭᱟᱜ ᱠᱟᱛᱷᱟᱭ ᱨᱚᱲ ᱮᱫᱟᱭ᱾ তোর ডাস্টবিন মুখটা কেন যে বারবার চলে আসে, অশিক্ষিত সাঁওতাল, তুই এই মুখ দেখাস কি করে? সরকার এসটিদের এত সুবিধা দিয়েছে, তাও তুই চাকরি পাসনি। কি পরিমাণে জাহিল এবং গণ্ডমূর্খ তুই ভাব। সারাদিন এর তার দোকানে ভিক্ষে করে খাচ্ছিস, সাঁওতাল জাতির কলঙ্ক তুই। ভাই, এটা কি বলেছে ভাই? পুরো ডাইরেক্ট অ্যাকশন ভাই। ᱱᱚᱜᱼᱚᱭ ᱡᱟᱦᱟᱸᱴᱟᱜ ᱵᱷᱤᱰᱤᱭᱳ ᱠᱟᱱᱟ, ᱱᱚᱣᱟᱴᱟᱜ ᱵᱷᱤᱰᱤᱭᱳ ᱧᱮᱞ ᱠᱟᱛᱮ ᱟᱯᱮ ᱡᱩᱫᱤ ᱥᱟᱹᱨᱤ ᱜᱮ ᱥᱟᱱᱛᱟᱞ ᱠᱟᱱᱟ ᱯᱮ, ᱛᱟᱦᱚᱞᱮ ᱟᱯᱮᱭᱟᱜ ᱢᱚᱱᱮ ᱨᱮ ᱟᱹᱲᱤᱥ ᱫᱩᱠ ᱟᱯᱮ ᱯᱮ ᱟᱴᱠᱟᱨ ᱜᱮᱭᱟ᱾ ᱟᱨ ᱡᱩᱫᱤ ᱵᱟᱯᱮ ᱟᱴᱠᱟᱨ ᱠᱷᱟᱡ, ᱛᱟᱦᱚᱞᱮ ᱟᱯᱮ ᱥᱟᱱᱛᱟᱞ ᱵᱟᱝ ᱠᱟᱱᱟ ᱯᱮ᱾ ᱛᱚ ᱤᱧ ᱥᱟᱱᱛᱟᱞ ᱠᱟᱹᱱᱟᱹᱧ, ᱚᱱᱟᱛᱮ ᱤᱧ ᱟᱴᱠᱟᱨ ᱞᱮᱫᱟ᱾ ᱛᱚ ᱚᱱᱟ ᱠᱷᱟᱹᱛᱤᱨ ᱛᱮ ᱱᱚᱣᱟᱴᱟᱜ ᱵᱷᱤᱰᱤᱭᱳ ᱨᱮᱱᱟᱜ ᱤᱧ ᱨᱤᱯᱞᱟᱭ ᱤᱧ ᱮᱢ ᱠᱟᱫᱮᱭᱟ ᱱᱩᱭ ᱵᱤᱥᱟᱠᱛᱚ ᱪᱮᱞᱮ ᱯᱨᱚᱦᱞᱟᱫ ᱢᱟᱭᱛᱤ᱾ ᱵᱩᱡᱷᱟᱹᱣ ᱮᱱᱟ, ᱥᱤᱢᱚᱱ, ᱚᱱᱟ ᱛᱟᱭᱚᱢ ᱞᱟᱹᱭ ᱢᱮ᱾ ᱦᱮᱸ, ᱛᱚ ᱱᱚᱣᱟ ᱛᱟᱭᱚᱢ ᱱᱚᱝᱠᱟ ᱦᱩᱭ ᱠᱟᱱᱟ ᱡᱮ ᱡᱟᱦᱟᱸᱭ ᱜᱮ ᱡᱩᱫᱤ ᱡᱟᱦᱟᱸᱭ ᱪᱮᱛᱟᱱ ᱨᱮ ᱠᱮᱥ ᱟᱭ, ᱛᱚ ᱪᱮᱫ ᱪᱮᱠᱟ, ᱩᱱᱤ ᱢᱤᱫᱴᱮᱱ ᱞᱤᱜᱟᱞ ᱱᱳᱴᱤᱥ ᱥᱮ ᱢᱤᱫᱴᱮᱱ ᱢᱮᱞ ᱠᱚ ᱠᱩᱞᱮᱭᱟ, ᱢᱮᱞ ᱨᱮᱜᱮ ᱞᱤᱜᱟᱞ ᱱᱳᱴᱤᱥ ᱠᱚ ᱠᱩᱞᱮᱭᱟ᱾ ᱟᱨ ᱠᱷᱟᱡ ᱡᱟᱦᱟᱱᱟᱜ ᱟᱭᱟᱜ ᱡᱩᱫᱤ ᱢᱤᱫᱴᱮᱱ ᱛᱟᱦᱮᱱ ᱛᱟᱭ ᱠᱷᱟᱡ ᱡᱮ ᱢᱤᱫᱴᱮᱱ ᱫᱟᱹᱵᱤ ᱡᱮ ᱱᱚᱣᱟ ᱵᱷᱤᱰᱤᱭᱳ ᱰᱤᱞᱤᱴ ᱦᱩᱭᱩᱜ ᱛᱟᱢᱟ, ᱛᱚ ᱰᱟᱭᱨᱮᱠᱴ ᱟᱡ ᱮ ᱢᱮᱥᱮᱡᱽ ᱫᱟᱲᱮ ᱠᱮᱭᱟ ᱤᱧ ᱴᱷᱮᱡ᱾ ᱛᱚ ᱟᱡ ᱫᱚ ᱵᱟᱭ ᱢᱮᱥᱮᱡᱽ ᱠᱟᱫᱟ, ᱩᱱᱤ ᱢᱮᱥᱮᱡᱽ ᱦᱚᱪᱚ ᱠᱟᱫᱮᱭᱟ ᱟᱞᱮ ᱥᱮᱱ ᱜᱮ ᱢᱤᱫᱴᱮᱱ ᱤᱭᱩᱴᱤᱭᱩᱵᱟᱨ ᱠᱟᱱᱟᱭ, ᱡᱟᱦᱟᱸᱭ ᱫᱚ ᱭᱟᱥ ᱢᱚᱞᱞᱤᱠ ᱛᱟᱭ ᱧᱩᱛᱩᱢ, ᱩᱱᱤᱭᱟᱜ ᱦᱚᱸ ᱨᱳᱥᱴᱤᱝ ᱪᱮᱱᱮᱞ ᱦᱮᱱᱟᱜ ᱟᱠᱟᱫ ᱛᱟᱭᱟ ᱳᱴᱷᱳ ᱵᱟᱝᱞᱟ ᱧᱩᱛᱩᱢ ᱛᱮ᱾ ᱛᱚ ᱩᱱᱤ ᱤᱧ ᱴᱷᱮᱱ ᱢᱮᱥᱮᱡᱽ ᱦᱚᱪᱚ ᱠᱟᱫᱮᱭᱟ᱾ ᱟᱫᱚ ᱩᱱᱤ ᱠᱤᱱᱛᱩ ᱰᱟᱭᱨᱮᱠᱴ ᱫᱚ ᱢᱮᱥᱮᱡᱽ ᱨᱮᱫᱚ ᱵᱟᱭ ᱢᱮᱱ ᱠᱟᱫᱟ ᱡᱮ ᱵᱷᱤᱰᱤᱭᱳ ᱰᱤᱞᱤᱴ ᱦᱩᱭᱩᱜᱼᱟ ᱥᱮ ᱡᱟᱦᱟᱱᱟᱜ, ᱩᱱᱤ ᱢᱮᱱ ᱠᱟᱫᱟ ᱟᱢ ᱥᱟᱛᱮ ᱠᱟᱛᱷᱟ ᱢᱮᱱᱟᱜ ᱠᱟᱫᱟ ᱥᱤᱢᱚᱱ ᱵᱷᱟᱭ, ᱛᱚ ᱥᱚᱢᱚᱭᱮᱢ ᱧᱟᱢ ᱞᱮᱠᱷᱟᱱ ᱤᱧ ᱢᱤᱫ ᱫᱷᱟᱣ ᱨᱤᱯᱞᱟᱭ ᱤᱧ ᱢᱮ᱾ ᱛᱚ ᱚᱱᱟ ᱟᱛᱨᱟ ᱨᱤᱯᱞᱟᱭ ᱠᱷᱚᱱ ᱜᱮ ᱢᱟᱱᱮ ᱯᱷᱚᱴᱟᱢ ᱠᱟᱨᱛᱮ ᱟᱹᱭᱩᱵ ᱵᱮᱞᱟ ᱚᱱᱠᱟ ᱧᱮᱞ ᱫᱟᱹᱧ ᱡᱮ ᱦᱚᱴᱟᱛ ᱠᱟᱨᱛᱮ 5 ᱢᱮ ᱦᱤᱞᱳᱜ ᱚᱱᱠᱟ ᱟᱹᱭᱩᱵ ᱵᱮᱞᱟ ᱥᱮᱫ, ᱛᱚ ᱛᱚᱠᱷᱚᱱ ᱯᱩᱞᱤᱥ ᱠᱚ ᱦᱮᱡ ᱮᱱᱟ, ᱟᱫᱚ ᱠᱚ ᱢᱮᱛᱟᱧ ᱠᱟᱱᱟ ᱡᱮ ᱪᱮᱫ ᱵᱷᱤᱰᱤᱭᱳᱢ ᱟᱯᱞᱳᱰ ᱠᱟᱫᱟ? ᱟᱫᱚᱧ ᱢᱮᱛᱟᱫ ᱠᱚᱣᱟ ᱪᱮᱫ ᱵᱷᱤᱰᱤᱭᱳᱧ ᱟᱯᱞᱳᱰ ᱠᱟᱫᱟ, ᱩᱫᱩᱜ ᱟᱹᱧ ᱯᱮ᱾ ᱛᱚ ᱵᱷᱤᱰᱤᱭᱳ ᱠᱚ ᱩᱫᱩᱜ ᱟᱹᱫᱤᱧᱟ ᱠᱚ ᱡᱮ ᱛᱚᱠᱷᱚᱱᱤᱧ ᱧᱮᱞ ᱠᱟᱫᱟ ᱡᱮ ᱵᱤᱥᱟᱠᱛᱚ ᱪᱮᱞᱮ ᱤᱧ ᱪᱮᱛᱟᱱ ᱨᱮ ᱢᱟᱱᱮ ᱠᱮᱥ ᱠᱟᱫᱟ᱾ ᱛᱚ ᱩᱱᱤ ᱢᱟᱱᱮ ᱱᱳᱴᱤᱥ ᱮ ᱚᱞ ᱠᱟᱫᱟ, ᱡᱮᱢᱚᱱ ᱠᱚ ᱚᱞ ᱢᱤᱫᱴᱮᱱ ᱴᱷᱤᱠ ᱚᱱᱮ ᱚᱱᱠᱟ ᱜᱮ ᱚᱞ ᱠᱟᱫᱟ, ᱥᱩᱫᱷᱩ ᱣᱟᱴᱥᱮᱯ ᱨᱮ ᱚᱞ ᱠᱟᱛᱮ ᱠᱩᱞ ᱠᱟᱫᱟᱭ᱾ ᱤᱧ ᱫᱚ ᱠᱤᱱᱛᱩ ᱢᱮᱞ ᱨᱮᱦᱚᱸ ᱵᱟᱭ ᱠᱩᱞ ᱠᱟᱫᱤᱧᱟ, ᱢᱮᱥᱮᱡᱽ ᱠᱟᱛᱮ ᱦᱚᱸ ᱤᱧ ᱡᱟᱦᱟᱱᱟᱜ ᱦᱚᱸ ᱵᱟᱭ ᱢᱮᱱ ᱠᱟᱫᱤᱧᱟ ᱡᱮ ᱵᱷᱤᱰᱤᱭᱳ ᱰᱤᱞᱤᱴ ᱦᱩᱭᱩᱜ ᱛᱟᱢᱟ, ᱪᱮᱫ ᱠᱷᱟᱡ ᱪᱮᱫ ᱜᱮ ᱵᱟᱝ᱾ ᱰᱟᱭᱨᱮᱠᱴ ᱚᱲᱟᱜ ᱨᱮ ᱯᱩᱞᱤᱥ ᱠᱚ ᱦᱮᱡ ᱮᱱᱟ, ᱟᱨ ᱢᱤᱫᱴᱮᱱ ᱡᱮ ᱠᱚᱯᱤ ᱯᱚᱨᱡᱚᱱᱛᱚ ᱵᱟᱠᱚ ᱮᱢᱟᱹᱧ ᱠᱟᱱᱟ, ᱥᱮ ᱠᱚᱯᱤ ᱯᱚᱨᱡᱚᱱᱛᱚ ᱵᱟᱠᱚ ᱩᱫᱩᱜ ᱫᱟᱲᱮᱭᱟᱹᱧ ᱠᱟᱱᱟ᱾ ᱥᱩᱫᱷᱩ ᱣᱟᱴᱥᱮᱯ ᱨᱮ ᱚᱞ ᱠᱟᱛᱮ ᱚᱱᱟ ᱠᱚ ᱩᱫᱩᱜ ᱟᱹᱧ ᱠᱟᱱᱟ ᱡᱮ ᱱᱚᱝᱠᱟ ᱱᱚᱝᱠᱟᱭ ᱚᱞ ᱠᱟᱫᱟ ᱢᱤᱫᱴᱮᱱ, ᱛᱚ ᱚᱱᱟ ᱜᱮᱠᱚ ᱩᱫᱩᱜ ᱟᱹᱫᱤᱧᱟ ᱟᱨ ᱥᱠᱨᱤᱱᱥᱚᱴ ᱠᱚᱠᱚ ᱩᱫᱩᱜ ᱟᱹᱧ ᱠᱟᱱᱟ ᱡᱮ ᱱᱚᱜᱼᱚᱭ ᱱᱚᱣᱟᱴᱟᱜ ᱵᱷᱤᱰᱤᱭᱳ ᱟᱢ ᱰᱤᱞᱤᱴ ᱦᱩᱭᱩᱜ ᱛᱟᱢᱟ᱾ ᱟᱫᱚᱧ ᱢᱮᱛᱟᱜ ᱠᱚᱣᱟ ᱱᱚᱣᱟ ᱵᱷᱤᱰᱤᱭᱳ ᱵᱟᱹᱧ ᱰᱤᱞᱤᱴᱟ, ᱱᱚᱣᱟ ᱚᱱᱠᱟ ᱛᱟᱦᱮᱸ ᱠᱟᱱᱟ ᱵᱮᱯᱟᱨ᱾ ᱟᱫᱚ ᱠᱚ ᱢᱮᱱᱟ ᱵᱟᱢ ᱰᱤᱞᱤᱴ ᱞᱮᱠᱷᱟᱱ ᱛᱟᱦᱚᱞᱮ ᱱᱚᱸᱰᱮ ᱠᱷᱚᱱ ᱵᱟᱞᱮ ᱪᱟᱞᱟᱜᱼᱟ, ᱛᱤᱱ ᱜᱷᱟᱹᱲᱤᱡ ᱵᱟᱢ ᱰᱤᱞᱤᱴ ᱩᱱ ᱜᱷᱟᱹᱲᱤᱡ ᱱᱚᱸᱰᱮ ᱜᱮᱞᱮ ᱛᱟᱦᱮᱱᱟ, ᱚᱱᱮ ᱚᱱᱠᱟ ᱦᱩᱭ ᱠᱟᱱᱟ᱾ ᱟᱫᱚ ᱛᱟᱨᱯᱚᱨ ᱵᱤᱥᱟᱠᱛᱚ ᱪᱮᱞᱮᱧᱡᱽ, ᱟᱫᱚᱧ ᱢᱮᱛᱟᱭ ᱠᱟᱱᱟ, "ᱴᱷᱤᱠ ᱜᱮᱭᱟ, ᱛᱟᱦᱞᱮ ᱵᱤᱥᱟᱠᱛᱚ ᱪᱮᱞᱮᱧᱡᱽ ᱯᱷᱳᱱ ᱟᱭ ᱜᱮ᱾" ᱟᱨ ᱚᱱᱟ ᱡᱟᱦᱟᱸᱴᱟᱜ ᱵᱷᱤᱰᱤᱭᱳ ᱛᱟᱦᱮᱸ ᱠᱟᱱᱟ, ᱚᱱᱟ ᱨᱮᱧ ᱢᱮᱛᱟᱜ ᱠᱚᱜᱮᱭᱟ ᱡᱮ ᱱᱚᱣᱟ ᱛᱚ ᱟᱞᱮ ᱥᱟᱱᱛᱟᱲ ᱥᱚᱢᱟᱡᱽ ᱵᱟᱨᱮᱛᱮ ᱱᱩᱱᱟᱹᱜ ᱵᱟᱹᱲᱤᱡ ᱵᱟᱹᱲᱤᱡ ᱨᱚᱲ ᱠᱟᱫᱟᱭ, ᱛᱚ ᱟᱞᱮ ᱡᱩᱫᱤ ᱞᱮ ᱢᱮᱱ ᱞᱮᱠᱷᱟᱡ ᱡᱮ ᱡᱟᱦᱟᱸᱭ ᱢᱤᱫᱴᱮᱱ ᱫᱤᱠᱩ ᱡᱩᱫᱤ ᱥᱟᱱᱛᱟᱲ ᱥᱚᱢᱟᱡᱽ ᱵᱟᱨᱮᱛᱮ ᱡᱩᱫᱤ ᱵᱟᱹᱲᱤᱡ ᱠᱟᱛᱷᱟᱭ ᱨᱚᱲ ᱞᱮᱠᱷᱟᱡ, ᱛᱚ ᱱᱚᱨᱢᱟᱞᱤ ᱜᱮ ᱩᱱᱤ 3 ᱢᱟᱥ ᱛᱷᱮᱠᱮ 6 ᱢᱟᱥ ᱨᱮᱱᱟᱜ ᱥᱩᱫᱷᱩ ᱱᱚᱨᱢᱟᱞᱤ ᱵᱮᱞ ᱵᱟᱭ ᱧᱟᱢᱟ᱾ ᱛᱚ ᱚᱱᱟ ᱡᱟᱭᱜᱟ ᱨᱮ ᱯᱩᱞᱤᱥ ᱟᱠᱚᱣᱟᱜ ᱫᱟᱫᱟᱜᱤᱨᱤ ᱠᱚ ᱩᱫᱩᱜ ᱠᱮᱫᱟ ᱢᱤᱫ ᱜᱷᱟᱹᱲᱤᱡ᱾ ᱛᱟᱨᱯᱚᱨ ᱦᱟᱹᱱᱤ ᱦᱟᱱᱛᱮ ᱠᱷᱚᱱ ᱤᱧ ᱯᱷᱳᱱ ᱟᱫᱮ ᱠᱷᱟᱡ ᱫᱚᱧ ᱢᱮᱛᱟᱜ ᱠᱚᱣᱟ, "ᱵᱤᱥᱟᱠᱛᱚ ᱪᱮᱞᱮᱧᱡᱽ ᱯᱷᱳᱱ ᱟᱭ ᱜᱤᱧ᱾" ᱯᱷᱳᱱ ᱠᱟᱛᱮ ᱤᱧ ᱜᱟᱞᱢᱟᱨᱟᱣ ᱞᱟᱹᱜᱤᱫ, ᱡᱚᱠᱷᱚᱱᱤᱧ ᱯᱷᱳᱱ ᱟᱫᱮᱭᱟ ᱛᱚᱠᱷᱚᱱ ᱩᱱᱤ ᱟᱵᱟᱨ ᱢᱤᱫᱴᱮᱱ ᱡᱩᱫᱟᱹ ᱫᱟᱫᱟᱜᱤᱨᱤ ᱩᱫᱩᱜ ᱫᱟ, ᱢᱮᱱᱫᱟᱭ ᱡᱮ, "ᱦᱮᱸ, ᱤᱧ 7 ᱵᱚᱪᱷᱚᱨ ᱫᱷᱚᱨᱮ ᱤᱭᱩᱴᱤᱭᱩᱵ ᱨᱮ ᱵᱷᱤᱰᱤᱭᱳᱧ ᱵᱮᱱᱟᱣ ᱮᱫᱟ, ᱤᱧ ᱠᱳᱱᱳ ᱫᱤᱱ ᱱᱚᱝᱠᱟ ᱱᱩᱱᱟᱹᱜ ᱵᱟᱹᱲᱤᱡ ᱠᱟᱛᱷᱟ ᱵᱟᱹᱧ ᱢᱮᱱ ᱠᱟᱜ ᱠᱚᱣᱟ ᱚᱠᱚᱭ ᱦᱚᱸ᱾" ᱟᱡ ᱢᱮᱱ ᱠᱟᱛᱮ ᱦᱚᱸᱭ ᱢᱮᱱ ᱠᱮᱫᱟ, "ᱴᱷᱤᱠ ᱜᱮᱭᱟ, ᱵᱟᱹᱧ ᱢᱮᱱ ᱠᱟᱜ ᱠᱚᱣᱟ᱾" ᱟᱫᱚ ᱟᱪᱪᱷᱟ, ᱟᱨ ᱪᱮᱫ ᱠᱚ? ᱟᱫᱚ ᱟᱡ ᱮ ᱯᱟᱲᱦᱟᱣ ᱠᱟᱱᱟ ᱢᱟᱥ ᱠᱚᱢᱤᱭᱩᱱᱤᱠᱮᱥᱚᱱ, ᱚᱱᱟ ᱰᱤᱜᱽᱨᱤ ᱦᱮᱱᱟᱜ ᱛᱟᱭᱟ᱾ ᱢᱟᱱᱮ ᱚᱸᱰᱮ ᱛᱚ ᱥᱟᱯᱷᱟ ᱥᱟᱹᱯᱷᱤ ᱠᱚ ᱞᱟᱹᱭ ᱠᱚᱣᱟ, ᱱᱚᱣᱟ ᱠᱚ ᱡᱤᱱᱤᱥ ᱫᱚᱠᱚ ᱠᱞᱤᱭᱟᱨ ᱠᱚᱜᱮᱭᱟ, ᱪᱮᱫ ᱪᱮᱫ ᱴᱚᱯᱤᱠ ᱱᱤᱭᱮ ᱟᱢᱮᱢ ᱨᱚᱲᱟ, ᱦᱚᱲ ᱥᱟᱛᱮ ᱪᱮᱫᱠᱟ ᱠᱟᱞᱪᱟᱨ ᱦᱩᱭᱩᱜ ᱛᱟᱢᱟ, ᱱᱚᱣᱟ ᱠᱚ ᱥᱟᱯᱷᱟ ᱥᱟᱹᱯᱷᱤ ᱠᱚ ᱞᱟᱹᱭ ᱠᱚᱣᱟ, ᱢᱟᱥ ᱠᱚᱢᱤᱭᱩᱱᱤᱠᱮᱥᱚᱱ ᱡᱟᱦᱟᱸᱴᱟᱜ ᱰᱤᱜᱽᱨᱤ ᱠᱟᱱᱟ᱾ ᱛᱚ ᱮᱱᱦᱚᱸ ᱩᱱᱤ ᱢᱮᱱᱫᱟ ᱡᱮ, "ᱦᱮᱸ, ᱱᱚᱣᱟ ᱫᱚ ᱤᱧ ᱵᱟᱹᱧ ᱵᱩᱡᱷᱟᱹᱣ ᱫᱟᱲᱮ ᱟᱠᱟᱫ ᱛᱟᱦᱮᱸᱜᱼᱟ, ᱱᱚᱣᱟ ᱫᱚ ᱤᱧᱟᱹᱜ ᱴᱷᱤᱠ ᱵᱟᱝ ᱦᱩᱭ ᱠᱟᱱ ᱛᱤᱧᱟᱹ, ᱱᱚᱣᱟ ᱠᱚᱢᱮᱱᱴ ᱦᱟᱭᱞᱟᱭᱤᱴ ᱨᱮᱱᱟᱜ ᱱᱚᱣᱟ ᱴᱷᱤᱠ ᱵᱟᱹᱧ ᱴᱷᱤᱠ ᱠᱟᱫᱟ᱾" ᱛᱚᱭ ᱢᱮᱱᱫᱟ ᱡᱮ, "ᱤᱧ ᱚᱱᱟ ᱠᱷᱟᱹᱛᱤᱨ ᱚᱱᱟ ᱵᱷᱤᱰᱤᱭᱳᱧ ᱰᱤᱞᱤᱴ ᱠᱟᱹᱫᱟᱹᱧ, ᱟᱭᱢᱟ ᱫᱤᱱ ᱞᱟᱦᱟ ᱨᱮᱜᱮ ᱚᱱᱟᱴᱟᱜ ᱯᱟᱨᱴ ᱫᱚᱧ ᱴᱨᱤᱢ ᱠᱟᱹᱫᱟᱹᱧ", ᱱᱚᱝᱠᱟ ᱠᱟᱛᱷᱟᱭ ᱢᱮᱱ ᱠᱮᱫᱟ᱾ ᱟᱫᱚᱭ ᱢᱮᱱᱫᱟ, "ᱟᱢ ᱦᱚᱸ ᱱᱚᱣᱟ ᱰᱤᱞᱤᱴ ᱢᱮ ᱚᱱᱛᱮ᱾" ᱛᱚᱠᱷᱚᱱ ᱩᱱᱤ ᱢᱮᱱᱫᱟ ᱡᱮ, "ᱤᱧᱟᱹᱜ ᱫᱚ ᱱᱚᱣᱟ ᱜᱮ ᱨᱤᱠᱩᱭᱮᱥᱴ ᱛᱤᱧ ᱡᱮ ᱱᱚᱣᱟ ᱵᱷᱤᱰᱤᱭᱳ ᱟᱢᱮᱢ ᱰᱤᱞᱤᱴ ᱞᱮᱠᱷᱟᱡ ᱟᱹᱰᱤ ᱵᱷᱟᱹᱜᱤ ᱦᱩᱭᱩᱜᱼᱟ, ᱤᱧ ᱫᱚ ᱠᱮᱥ ᱫᱚ ᱵᱟᱹᱧ ᱠᱮᱥ ᱟᱢ ᱠᱟᱱᱟ, ᱟᱨ ᱤᱧ ᱯᱩᱞᱤᱥ ᱤᱧ ᱢᱮᱱ ᱟᱠᱟᱫ ᱠᱚᱣᱟ ᱡᱟᱛᱮ ᱟᱢ ᱧᱩᱛᱩᱢ ᱛᱮ ᱡᱟᱛᱮ ᱠᱮᱥ ᱵᱟᱝ ᱦᱩᱭᱩᱜ, ᱛᱚ ᱥᱩᱫᱷᱩ ᱱᱚᱣᱟ ᱜᱮ ᱵᱚᱞᱮ ᱱᱚᱣᱟ ᱵᱷᱤᱰᱤᱭᱳ ᱰᱤᱞᱤᱴ ᱠᱟᱜ ᱢᱮ, ᱢᱟᱱᱮ ᱤᱧ ᱥᱮᱫ ᱠᱷᱚᱡ ᱦᱮᱸ ᱤᱧᱟᱹᱜ ᱵᱷᱩᱞ ᱦᱩᱭ ᱠᱟᱱ ᱛᱤᱧᱟᱹ ᱱᱚᱣᱟ ᱵᱷᱤᱰᱤᱭᱳ ᱵᱮᱱᱟᱣ ᱠᱟᱛᱮ, ᱛᱚ ᱟᱢ ᱦᱚᱸ ᱱᱚᱣᱟ ᱵᱷᱤᱰᱤᱭᱳ ᱚᱪᱚᱜ ᱠᱟᱜ ᱢᱮ, ᱰᱤᱞᱤᱴ ᱠᱟᱜ ᱢᱮ, ᱛᱟᱦᱞᱮ ᱜᱮ ᱵᱷᱟᱹᱜᱤ ᱦᱩᱭᱩᱜᱼᱟ", ᱚᱱᱠᱟᱭ ᱫᱟᱭ᱾ ᱞᱟᱹᱭ ᱫᱟ ᱡᱮ ᱤᱧᱮᱢ ᱢᱮᱱ ᱫᱟᱲᱮ ᱠᱤᱧᱟ, ᱤᱧ ᱜᱟᱱᱰᱩ ᱯᱷᱟᱱᱰᱩ ᱡᱟᱦᱟᱱᱟᱜ ᱜᱮᱢ ᱢᱮᱱ ᱫᱟᱲᱮ ᱠᱤᱧᱟ, ᱛᱚ ᱟᱢ ᱤᱧᱮᱢ ᱢᱮᱱ ᱠᱟᱫᱤᱧᱟ ᱡᱮ ᱢᱟᱱᱮ ᱢᱟ ᱵᱟᱯ ᱛᱩᱞᱮᱢ ᱮᱜᱮᱨ ᱠᱟᱫᱤᱧᱟ, ᱱᱚᱜᱼᱚ ᱱᱤᱭᱟᱹ ᱫᱚ ᱴᱷᱤᱠ ᱵᱟᱢ ᱠᱟᱹᱢᱤ ᱠᱟᱫᱟ᱾ ᱛᱚ ᱵᱮᱯᱟᱨᱴᱟ ᱦᱩᱭ ᱫᱚ ᱦᱩᱭᱩᱜ ᱠᱟᱱᱟ ᱡᱮ ᱤᱧ ᱢᱮᱛᱟ ᱫᱮᱭᱟ, ᱟᱢ ᱦᱚᱸᱛᱚ ᱛᱟᱦᱞᱮ ᱟᱞᱮᱭᱟᱜ ᱥᱚᱢᱟᱡᱽ ᱱᱤᱭᱮᱢ ᱢᱮᱱ ᱠᱟᱫᱟ᱾ ᱟᱢ ᱡᱚᱠᱷᱚᱱ ᱟᱞᱮᱭᱟᱜ ᱥᱚᱢᱟᱡᱽ ᱢᱟᱱᱮ ᱪᱮᱫ? ᱟᱞᱮ ᱜᱚᱴᱟ ᱜᱳᱥᱴᱤ ᱨᱮᱱ ᱯᱩᱨᱟᱹ ᱥᱮ ᱜᱚᱴᱟ ᱥᱚᱢᱟᱡᱽ ᱨᱮᱱ ᱢᱟ ᱵᱟᱯ ᱠᱟᱱᱟᱞᱮ᱾ ᱛᱚ ᱩᱱᱠᱩ ᱡᱚᱠᱷᱚᱱ ᱵᱟᱢ ᱟᱲᱟᱜ ᱞᱮᱫ ᱠᱚᱣᱟ, ᱛᱟᱦᱞᱮ ᱟᱢ ᱫᱚ ᱥᱟᱢᱟᱱᱱᱚ ᱟᱢ ᱢᱚᱛᱚᱡ ᱟᱢᱨᱮᱱ ᱢᱟ ᱵᱟᱯ ᱤᱧ ᱮᱜᱮᱨ ᱠᱟᱜ ᱠᱚᱣᱟ᱾ ᱛᱚ ᱚᱱᱟ ᱠᱷᱟᱹᱛᱤᱨ ᱛᱮ ᱟᱢ ᱛᱟᱦᱞᱮ ᱪᱮᱫᱟᱜ ᱩᱱᱟᱹᱜ ᱠᱚᱥᱴᱚᱢ ᱟᱹᱭᱠᱟᱹᱣ ᱮᱫᱟ? ᱛᱚ ᱩᱱᱤ ᱢᱮᱱᱫᱟ ᱡᱮ, "ᱦᱮᱸ, ᱵᱷᱤᱰᱤᱭᱳᱢ ᱰᱤᱞᱤᱴ ᱠᱟᱜ ᱠᱷᱟᱡ ᱵᱷᱟᱹᱜᱤ ᱦᱩᱭᱩᱜᱼᱟ, ᱟᱨ ᱠᱷᱟᱡ ᱫᱚ ᱧᱮᱞ ᱢᱮ, ᱵᱟᱫ ᱵᱟᱹᱠᱤ ᱟᱢ ᱡᱩᱫᱤᱢ ᱢᱮᱱᱮᱫ ᱠᱷᱟᱡ ᱡᱷᱟᱢᱮᱞᱟ, ᱛᱟᱦᱞᱮ ᱪᱚᱞᱚ ᱰᱷᱮᱨ ᱟᱞᱟᱝ᱾" ᱛᱚ ᱟᱨᱮ ᱢᱮᱱᱫᱟ, ᱛᱟᱦᱞᱮ ᱵᱟᱢ ᱰᱤᱞᱤᱴ ᱞᱮᱠᱷᱟᱡ ᱞᱟᱥᱴ ᱚᱵᱫᱤ ᱡᱚᱠᱷᱚᱱ ᱵᱟᱭ ᱫᱟᱲᱮᱭᱟᱜ ᱠᱟᱱᱟ ᱛᱚᱨᱠᱚ ᱛᱮ, ᱛᱚᱠᱷᱚᱱ ᱞᱟᱥᱴ ᱚᱵᱫᱤ ᱢᱮᱱᱫᱟ, "ᱛᱟᱦᱞᱮ ᱤᱧ ᱥᱴᱨᱟᱭᱤᱠ ᱤᱧ ᱮᱢᱟᱢ ᱠᱟᱱᱟ ᱯᱷᱮᱥᱵᱩᱠ ᱨᱮ, ᱟᱨ ᱵᱷᱤᱰᱤᱭᱳᱧ ᱚᱪᱚᱜ ᱮᱫ ᱛᱤᱧᱟ", ᱱᱚᱜᱼᱚ ᱱᱚᱝᱠᱟ ᱦᱩᱭᱩᱜ ᱠᱟᱱᱟ ᱠᱟᱹᱦᱱᱤ᱾ ᱟᱫᱚ ᱤᱧ ᱫᱚ ᱯᱷᱮᱥᱵᱩᱠ ᱨᱮᱱᱟᱜ ᱵᱮᱯᱟᱨ ᱛᱚ, ᱢᱚᱱᱤᱴᱟᱭᱡᱮᱥᱚᱱ ᱡᱚᱠᱷᱚᱱ ᱛᱚᱠᱷᱚᱱ ᱚᱴᱟᱝᱚᱜᱼᱟ, ᱢᱤᱫᱴᱮᱱ ᱥᱴᱨᱟᱭᱤᱠ ᱦᱮᱡ ᱞᱮᱱ ᱠᱷᱟᱡ ᱜᱮ᱾ ᱟᱨ ᱤᱭᱩᱴᱤᱭᱩᱵ ᱨᱮᱫᱚ ᱚᱱᱟ ᱯᱨᱚᱵᱞᱮᱢ ᱫᱚ ᱵᱟᱹᱱᱩᱜ ᱠᱟᱫᱟ, ᱚᱱᱟ ᱠᱷᱟᱹᱛᱤᱨ ᱛᱮᱧ ᱞᱟᱹᱭᱫᱟ, ᱪᱚᱞᱚ ᱴᱷᱤᱠ ᱜᱮᱭᱟ, ᱚᱪᱚᱜ ᱠᱟᱛᱟᱭ ᱜᱮ᱾ ᱚ, ᱮᱱᱠᱷᱟᱱ ᱯᱷᱮᱥᱵᱩᱠ ᱨᱮ ᱠᱷᱚᱱᱟᱜ ᱫᱚᱢ ᱚᱪᱚᱜ ᱟᱠᱟᱫᱟ, ᱟᱨᱦᱚᱸ ᱱᱮᱠᱥᱴ ᱱᱤᱛ ᱤᱭᱩᱴᱤᱭᱩᱵ ᱨᱮᱢ ᱰᱟᱞᱟᱣ ᱟᱠᱟᱫᱟ᱾ ᱦᱮᱸ, ᱤᱭᱩᱴᱤᱭᱩᱵ ᱨᱮᱫᱚ ᱥᱴᱨᱟᱭᱤᱠ ᱮ ᱮᱢ ᱦᱚᱪᱚᱣᱟᱱ, ᱤᱭᱩᱴᱤᱭᱩᱵ ᱨᱮᱫᱚ ᱠᱳᱱᱳ ᱯᱨᱚᱵᱞᱮᱢ ᱵᱟᱹᱱᱩᱜᱼᱟ, ᱠᱳᱱᱳ ᱡᱷᱟᱧᱡᱟᱴ ᱵᱟᱹᱱᱩᱜᱼᱟ, ᱠᱤᱱᱛᱩ ᱯᱷᱮᱥᱵᱩᱠ ᱨᱮᱫᱚ ᱥᱴᱨᱟᱭᱤᱠ ᱦᱮᱡ ᱢᱟᱱᱮ ᱜᱮ ᱢᱚᱴᱟᱢᱩᱴᱤ 3 ᱢᱟᱥ, 6 ᱢᱟᱥ, ᱮᱢᱚᱱᱠᱤ ᱯᱟᱨᱢᱟᱱᱮᱱᱴ ᱦᱚᱸ ᱟᱢᱟᱜ ᱢᱚᱱᱤᱴᱟᱭᱡᱮᱥᱚᱱ ᱰᱤᱥᱮᱵᱚᱞ ᱫᱟᱲᱮᱭᱟᱜᱼᱟ, ᱠᱳᱱᱳ ᱴᱷᱤᱠ ᱵᱟᱹᱱᱩᱜᱼᱟ᱾ ᱮᱠᱟᱞ, ᱮᱱᱠᱷᱟᱱ ᱧᱮᱞ ᱢᱮ ᱥᱤᱢᱚᱱ, ᱱᱚᱣᱟ ᱜᱷᱚᱴᱚᱱᱟ, ᱱᱚᱜᱼᱚᱭ ᱱᱚᱝᱠᱟᱱᱟᱜ ᱡᱟᱦᱟᱸ ᱜᱷᱚᱴᱚᱱᱟ ᱠᱚ ᱤᱧᱦᱚᱸ ᱟᱹᱰᱤ ᱠᱟᱡᱟᱠ ᱜᱤᱧ ᱧᱮᱞ ᱜᱮᱭᱟ ᱡᱮ ᱡᱟᱦᱟᱸᱭ ᱜᱮ ᱥᱟᱱᱛᱟᱲ ᱤᱫᱤ ᱠᱟᱛᱮᱫ ᱱᱚᱜᱼᱚᱭ ᱱᱚᱝᱠᱟ ᱡᱟᱦᱟᱱᱟᱜ ᱜᱮ ᱞᱟᱹᱭ ᱜᱚᱫ ᱠᱟᱜ ᱠᱟᱱᱟᱭ ᱥᱟᱱᱛᱟᱲ ᱡᱟᱹᱛᱤ ᱤᱫᱤ ᱠᱟᱛᱮᱫ, ᱟᱹᱫᱤᱵᱟᱹᱥᱤ ᱠᱚ ᱚᱠᱟᱨᱮ ᱵᱚᱦᱚᱜ ᱨᱮᱠᱚ ᱵᱟᱦᱟᱨᱮ ᱟᱠᱚ ᱠᱟᱱᱟ, ᱱᱚᱣᱟ ᱜᱷᱚᱴᱚᱱᱟ ᱥᱟᱢᱟᱝ ᱨᱮ ᱦᱤᱡᱩᱜ ᱠᱟᱱᱟ᱾ ᱮᱱᱠᱷᱟᱱ ᱵᱟᱨᱮ ᱵᱟᱨ ᱱᱚᱣᱟ ᱜᱷᱚᱴᱚᱱᱟ ᱥᱟᱢᱟᱝ ᱨᱮ ᱦᱤᱡᱩᱜ ᱠᱟᱱᱟ, ᱥᱟᱵ ᱨᱟᱠᱟᱵ ᱮᱫᱟ ᱵᱚᱱ ᱠᱤᱪᱷᱩᱜᱟᱱ ᱤᱭᱩᱴᱤᱭᱩᱵᱟᱨ ᱠᱚ, ᱮᱱᱛᱮ ᱨᱮᱦᱚᱸ ᱚᱱᱠᱟ ᱠᱟᱡᱟᱠ ᱥᱴᱮᱯ ᱪᱮᱫᱟᱜ ᱵᱟᱝ ᱧᱮᱞᱚᱜ ᱠᱟᱱᱟ? ᱪᱮᱫ ᱮᱢ ᱩᱭᱦᱟᱹᱨ ᱮᱫᱟ? ᱱᱚᱣᱟ ᱨᱮᱱᱟᱜ ᱠᱟᱦᱟᱱᱤ ᱫᱚ ᱦᱩᱭᱩᱜ ᱠᱟᱱᱟ ᱡᱮ ᱟᱵᱚᱨᱮᱱ ᱡᱟᱦᱟᱸᱭ ᱠᱚ, ᱧᱮᱞ ᱢᱮ, ᱛᱤᱦᱤᱧ ᱵᱤᱥᱟᱠᱛᱚ ᱪᱮᱞᱮ ᱪᱮᱫ ᱞᱮᱠᱟ ᱠᱟᱛᱮ ᱤᱧᱟᱹᱜ ᱠᱮᱥ, ᱢᱟᱱᱮ ᱩᱱᱤ ᱪᱮᱫ ᱞᱮᱠᱟᱛᱮ ᱵᱷᱤᱰᱤᱭᱳ ᱰᱤᱞᱤᱴ ᱦᱚᱪᱚ ᱠᱮᱫᱤᱧᱟ, ᱧᱮᱞ ᱢᱮ, ᱯᱨᱚᱥᱮᱥ ᱧᱮᱞ ᱢᱮ, ᱡᱮ ᱟᱠᱚ ᱢᱚᱫᱽᱫᱷᱮ ᱨᱮ ᱢᱤᱫᱴᱮᱱ ᱡᱩᱢᱤᱫ ᱦᱮᱱᱟᱜ ᱟᱠᱟᱫᱟ᱾ ᱛᱤᱦᱤᱧ ᱟᱵᱚᱣᱟᱜ ᱚᱱᱟ ᱡᱩᱢᱤᱫ ᱵᱟᱹᱱᱩᱜ ᱟᱠᱟᱫᱟ, ᱚᱱᱟ ᱠᱷᱟᱹᱛᱤᱨ ᱛᱮ ᱱᱚᱣᱟ ᱫᱚ ᱦᱩᱭ ᱠᱟᱱᱟ᱾ ᱛᱤᱦᱤᱧ ᱟᱵᱚᱨᱮᱱ ᱨᱟᱥᱴᱨᱚᱯᱚᱛᱤ ᱦᱮᱱᱟᱭ ᱠᱮᱫᱮᱭᱟ, ᱠᱤᱱᱛᱩ ᱨᱟᱥᱴᱨᱚᱯᱚᱛᱤ ᱟᱵᱚᱨᱮᱱ ᱥᱟᱯᱳᱨᱴ ᱨᱮ ᱵᱟᱹᱱᱩᱭᱟ᱾ ᱩᱱᱤ ᱟᱵᱚᱣᱟᱜ ᱠᱟᱛᱷᱟ ᱜᱮ ᱵᱟᱭ ᱟᱸᱡᱚᱢᱟ, ᱩᱱᱤ ᱥᱩᱫᱷᱩ ᱫᱤᱠᱩᱣᱟᱜ ᱠᱟᱛᱷᱟ ᱜᱮ ᱟᱸᱡᱚᱢᱟ᱾ ᱛᱤᱦᱤᱧ ᱟᱭᱟᱜ ᱡᱩᱫᱤ ᱤᱱᱥᱴᱟᱜᱨᱟᱢ ᱨᱮᱢ ᱪᱟᱞᱟᱣ ᱞᱮᱱᱠᱷᱟᱱ, ᱚᱯᱚᱢᱟᱱ ᱠᱟᱛᱮ ᱫᱚ ᱵᱟᱹᱧ ᱢᱮᱱᱫᱟ, ᱟᱭᱟᱜ ᱤᱱᱥᱴᱟᱜᱨᱟᱢ, ᱟᱭᱟᱜ ᱴᱩᱭᱴᱟᱨ ᱨᱮ ᱪᱟᱞᱟᱜ ᱢᱮ, ᱛᱚ ᱚᱸᱰᱮ ᱧᱮᱞ ᱢᱮ, ᱢᱤᱫᱴᱮᱱ ᱦᱚᱸ ᱟᱵᱚᱣᱟᱜ ᱥᱟᱱᱛᱟᱞ ᱫᱷᱚᱨᱚᱢ ᱨᱮᱱᱟᱜ ᱪᱮᱫ ᱠᱷᱟᱱ ᱪᱮᱫ ᱦᱚᱸ ᱯᱳᱥᱴ ᱵᱟᱹᱱᱩᱜ ᱛᱟᱭᱟ, ᱡᱚᱛᱚ ᱦᱤᱱᱫᱩ ᱫᱷᱚᱨᱚᱢ ᱨᱮᱱᱟᱜ ᱯᱳᱥᱴ᱾ ᱛᱟᱦᱞᱮ ᱩᱱᱤ ᱢᱤᱫᱴᱮᱱ ᱥᱟᱱᱛᱟᱞ, ᱡᱚᱠᱷᱚᱱ ᱜᱮ ᱢᱤᱫᱴᱮᱱ ᱥᱟᱱᱛᱟᱞ ᱟᱢᱮᱢ ᱧᱮᱞᱟ ᱡᱮ ᱡᱟᱦᱟᱸᱭ ᱠᱚ ᱪᱟᱹᱠᱨᱤᱜ ᱠᱟᱱᱟ ᱠᱚ, ᱛᱚ ᱩᱱᱤᱢ ᱧᱮᱞᱟ ᱦᱚᱴᱟᱛ ᱠᱚᱨᱮ ᱴᱚᱞᱟ ᱠᱷᱚᱱ ᱫᱟᱹᱲᱟ, ᱵᱟᱭ ᱦᱩᱫᱤᱥᱚᱜᱼᱟ ᱵᱚᱞᱮ ᱴᱚᱞᱟ ᱨᱮᱱ ᱦᱚᱲ ᱠᱚ ᱵᱟᱠᱚ ᱰᱮᱵᱷᱞᱚᱯᱢᱮᱱᱴ ᱠᱟᱫᱟ, ᱛᱟᱦᱞᱮ ᱱᱩᱠᱩ ᱞᱟᱹᱜᱤᱫ ᱡᱟᱦᱟᱱᱟᱜ ᱤᱧ ᱪᱮᱠᱟ ᱞᱟᱹᱜᱤᱫ, ᱱᱩᱠᱩ ᱡᱟᱦᱟᱱᱟᱜ ᱤᱧ ᱠᱚᱨᱟᱣ ᱦᱚᱴᱚ ᱜᱮ᱾ ᱚᱱᱠᱟᱱ ᱦᱚᱲ ᱟᱹᱰᱤ ᱠᱚᱢ ᱜᱮᱭᱟ ᱠᱚ, ᱢᱮᱱᱟᱜ ᱠᱚᱜᱮᱭᱟ, ᱵᱟᱝ ᱫᱚ ᱵᱟᱝ, ᱠᱤᱱᱛᱩ ᱟᱠᱚ ᱠᱚ ᱢᱮᱱᱟ, ᱦᱮᱸ, ᱛᱷᱚᱲᱟ ᱵᱟᱨᱦᱮ ᱨᱮᱧ ᱛᱟᱦᱮᱱᱟ, ᱫᱤᱠᱩ ᱛᱟᱞᱟ ᱨᱮᱧ ᱛᱟᱦᱮᱱᱟ, ᱢᱚᱡᱽ ᱤᱧ ᱛᱟᱦᱮᱱᱟ, ᱱᱚᱰᱮ ᱴᱚᱞᱟ ᱨᱮᱱ ᱦᱚᱲ ᱠᱚ ᱱᱚᱝᱠᱟᱱ ᱜᱮᱭᱟ ᱠᱚ, ᱚᱱᱠᱟᱱ ᱜᱮᱭᱟ ᱠᱚ᱾ ᱩᱱᱤ ᱵᱟᱭ ᱠᱷᱚᱡᱚᱜᱼᱟ, ᱵᱟᱭ ᱦᱩᱫᱤᱥᱚᱜᱼᱟ ᱵᱚᱞᱮ ᱱᱩᱠᱩ ᱪᱮᱠᱟᱧ ᱰᱮᱵᱷᱞᱚᱯᱢᱮᱱᱴ ᱠᱚᱣᱟ, ᱪᱮᱠᱟᱧ ᱞᱟᱦᱟ ᱠᱚᱣᱟ᱾ ᱟᱫᱚ ᱟᱵᱟᱨ ᱩᱱᱤ ᱜᱮᱭ ᱢᱮᱱᱟ, ᱦᱮᱸ, ᱥᱟᱱᱛᱟᱲ ᱥᱚᱢᱟᱡᱽ ᱨᱮᱱ ᱦᱚᱲ ᱫᱚᱠᱚ ᱦᱟᱱᱠᱟᱱ ᱜᱮᱭᱟ ᱠᱚ, ᱱᱚᱝᱠᱟᱱ ᱜᱮᱭᱟ ᱠᱚ᱾ ᱛᱤᱦᱤᱧ ᱢᱤᱫᱴᱮᱱ ᱯᱩᱞᱤᱥ ᱡᱩᱫᱤ ᱯᱩᱞᱤᱥ ᱪᱟᱹᱠᱨᱤᱭ ᱧᱟᱢ ᱠᱮᱫᱟ, ᱛᱚ ᱩᱱᱤ ᱫᱚ ᱠᱤᱱᱛᱩ ᱛᱤᱥ ᱦᱚᱸ ᱦᱚᱲ ᱟᱛᱳ ᱨᱮ ᱡᱩᱫᱤ ᱡᱟᱦᱟᱱᱟᱜ ᱯᱨᱚᱵᱞᱮᱢ ᱦᱮᱡ ᱞᱮᱱ ᱠᱷᱟᱡ, ᱟᱡ ᱚᱱᱟ ᱛᱷᱟᱱᱟ ᱨᱮᱱ ᱠᱟᱱ ᱠᱷᱟᱡ ᱦᱚᱸ, ᱮᱱᱦᱚᱸ ᱠᱤᱱᱛᱩ ᱟᱡ ᱜᱚᱲᱚ ᱞᱟᱹᱜᱤᱫ ᱵᱟᱭ ᱦᱤᱡᱩᱜᱼᱟ᱾ ᱠᱤᱱᱛᱩ ᱢᱤᱫᱴᱮᱱ ᱫᱤᱠᱩ ᱫᱚᱭ ᱦᱤᱡᱩᱜ ᱠᱟᱱᱟ᱾ ᱚᱱᱟ ᱠᱷᱟᱹᱛᱤᱨ ᱛᱮ ᱛᱤᱦᱤᱧ ᱫᱤᱠᱩ ᱠᱚ ᱱᱚᱝᱠᱟᱭᱮᱫ ᱵᱚᱱᱟ᱾ ᱟᱨ ᱟᱵᱚ ᱫᱚ ᱪᱮᱫ ᱠᱟᱧ ᱞᱟᱹᱭ ᱟᱢᱟ, ᱫᱤᱠᱩ ᱫᱚ ᱚᱱᱮ ᱦᱟᱛᱮ ᱱᱚᱭ ᱵᱷᱟᱛᱮ ᱢᱟᱨᱵᱚ, ᱚᱱᱠᱟᱱ ᱦᱚᱲ ᱠᱟᱱᱟ ᱠᱚ᱾ ᱟᱵᱚ ᱛᱤᱦᱤᱧ ᱮᱢᱚᱱ ᱵᱷᱟᱵᱮ ᱠᱚ ᱫᱟᱞ ᱠᱟᱜ ᱵᱚᱱᱟ, ᱢᱟᱱᱮ ᱮᱢᱚᱱ ᱵᱷᱟᱵᱮ ᱟᱵᱚ ᱮᱴᱮᱠ ᱠᱟᱛᱮ ᱠᱚ ᱫᱚᱦᱚ ᱠᱟᱜ ᱵᱚᱱᱟ, ᱱᱚᱣᱟ ᱟᱨᱠᱤ ᱟᱵᱚ ᱜᱮ ᱵᱟᱵᱚ ᱵᱩᱡᱽ ᱫᱟᱲᱮᱭᱟᱜ ᱠᱟᱱᱟ᱾ ᱱᱚᱣᱟ ᱫᱚ ᱟᱹᱰᱤ ᱢᱟᱨᱟᱝ ᱜᱟᱹᱞᱛᱤ ᱠᱟᱱᱟ᱾ ᱛᱚ ᱦᱚᱸᱜᱼᱚ ᱱᱤᱭᱟᱹ ᱡᱚᱛᱚᱠᱷᱚᱱ ᱵᱟᱠᱚ ᱦᱩᱫᱤᱥᱟ, ᱱᱤᱡᱮᱛᱮ ᱵᱟᱠᱚ ᱢᱟᱱᱮ ᱟᱴᱠᱟᱨᱟ, ᱛᱚᱛᱚᱠᱷᱚᱱ ᱟᱨᱠᱤ ᱱᱚᱣᱟ ᱨᱮᱱᱟᱜ ᱥᱚᱞᱤᱭᱩᱥᱚᱱ ᱵᱟᱝ ᱦᱩᱭᱩᱜᱼᱟ᱾ ᱛᱤᱦᱤᱧ ᱱᱚᱣᱟ ᱚᱱᱠᱟ ᱢᱤᱫᱴᱮᱱ ᱜᱷᱚᱴᱚᱱᱟ ᱦᱩᱭᱱᱟ ᱤᱧ ᱥᱟᱶ, ᱛᱚ ᱱᱚᱣᱟ ᱜᱷᱚᱴᱚᱱᱟ ᱡᱩᱫᱤ ᱢᱤᱫᱴᱮᱱ ᱢᱚᱱᱮ ᱠᱟᱜ ᱢᱮ ᱟᱵᱚ ᱠᱳᱞᱠᱟᱛᱟ ᱦᱟᱭ ᱠᱳᱨᱴ ᱨᱮ ᱥᱮ ᱟᱨᱚ ᱟᱭᱢᱟ ᱮᱰᱵᱷᱳᱠᱮᱴ ᱦᱮᱱᱟᱜ ᱠᱚᱣᱟ ᱮᱢᱱᱤ ᱱᱚᱨᱢᱟᱞ ᱠᱳᱨᱴ ᱠᱚᱨᱮ ᱦᱚᱸ, ᱛᱚ ᱩᱱᱠᱩ ᱦᱚᱸ ᱛᱚ ᱱᱚᱣᱟ ᱵᱷᱤᱰᱤᱭᱳ ᱠᱚ ᱧᱮᱞ ᱠᱟᱫᱟ, ᱛᱚ ᱚᱱᱟ ᱵᱷᱤᱰᱤᱭᱳ ᱥᱮ ᱵᱟᱠᱚ ᱧᱮᱞ ᱠᱟᱜ ᱠᱷᱟᱡ ᱨᱮᱦᱚᱸ, ᱚᱱᱟ ᱤᱧ ᱢᱮᱱᱟ ᱡᱮ ᱱᱚᱣᱟ ᱵᱷᱤᱰᱤᱭᱳ ᱥᱮᱭᱟᱨ ᱦᱚᱪᱚᱣᱟᱱ, ᱡᱟᱹᱥᱛᱤ ᱠᱷᱚᱱ ᱡᱟᱹᱥᱛᱤ ᱵᱷᱟᱭᱨᱟᱞ ᱦᱚᱪᱚᱣᱟᱱ, ᱛᱟᱦᱞᱮ ᱩᱱᱠᱩᱣᱟᱜ ᱢᱮᱫ ᱦᱚᱸ ᱪᱟᱞᱟᱜᱼᱟ᱾ ᱟᱨ ᱩᱱᱠᱩ ᱡᱩᱫᱤ ᱛᱚᱠᱷᱚᱱ ᱱᱩᱭ ᱞᱤᱜᱮᱞ ᱱᱳᱴᱤᱥ ᱠᱚ ᱠᱩᱞᱟᱭ ᱠᱷᱟᱡ ᱥᱮ ᱠᱚ ᱠᱮᱥ ᱟᱭ ᱠᱷᱟᱡ ᱢᱤᱫᱴᱮᱱ, ᱛᱚᱠᱷᱚᱱ ᱦᱩᱭᱩᱜᱼᱟ ᱟᱥᱚᱞ ᱠᱟᱹᱦᱱᱤ, ᱛᱚᱠᱷᱚᱱ ᱦᱩᱭᱩᱜᱼᱟ ᱢᱚᱡᱟ᱾ ᱟᱨ ᱠᱷᱟᱡ ᱫᱚ ᱮᱠᱷᱚᱱ ᱫᱚ ᱪᱮᱫ ᱜᱮ ᱵᱟᱝ ᱦᱩᱭᱩᱜᱼᱟ, ᱱᱚᱝᱠᱟ ᱜᱮ ᱦᱩᱭᱩᱜᱼᱟ ᱯᱚᱨ ᱯᱚᱨ᱾ ᱮᱠᱟᱞ, ᱢᱮᱱᱠᱷᱟᱱ ᱟᱢᱟᱜ ᱡᱟᱦᱟᱸ ᱠᱟᱛᱷᱟ ᱠᱷᱚᱱᱟᱜ ᱵᱟᱲᱟᱭᱚᱜ ᱠᱟᱱᱟ, ᱡᱟᱦᱟᱸᱢ ᱞᱟᱹᱭ ᱦᱚᱪᱚᱭᱮᱫᱟ ᱡᱮ ᱟᱵᱚ ᱛᱟᱞᱟᱨᱮ ᱡᱩᱢᱤᱫ ᱵᱟᱹᱪᱩᱜᱼᱟ, ᱜᱚᱲᱚ ᱜᱚᱯᱚᱲᱚ ᱡᱤᱱᱤᱥᱴᱟ ᱵᱟᱹᱪᱩᱜ ᱟᱠᱟᱫᱟ, ᱡᱟᱹᱛᱤ ᱛᱟᱞᱟ, ᱥᱟᱶᱛᱟ ᱛᱟᱞᱟ ᱫᱩᱞᱟᱹᱲ ᱮᱠᱵᱟᱨᱮ ᱵᱟᱹᱪᱩᱜ ᱟᱠᱟᱫᱟ, ᱡᱟᱦᱟᱸ ᱯᱩᱨᱟᱹ ᱵᱟᱲᱟᱭᱚᱜ ᱠᱟᱱᱟ ᱱᱚᱰᱮ᱾ ᱪᱮᱫᱟᱜ ᱥᱮ ᱟᱵᱚᱱᱟᱜ ᱡᱟᱹᱛᱤ ᱤᱫᱤ ᱠᱟᱛᱮ ᱯᱩᱨᱟᱹ ᱢᱟᱱᱮ ᱵᱷᱤᱠᱟᱨᱤ ᱠᱚ ᱢᱮᱛᱟ ᱵᱚᱱ ᱠᱟᱱᱟ, ᱚᱠᱟᱨᱮ ᱢᱟᱱᱮ ᱱᱩᱱᱟᱹᱜ ᱵᱮᱰ ᱞᱮᱝᱜᱩᱭᱮᱡᱽ ᱠᱚ ᱵᱮᱵᱚᱦᱟᱨ ᱮᱫᱟ, ᱮᱱᱛᱮ ᱨᱮᱦᱚᱸ ᱪᱩᱯᱪᱟᱯ ᱵᱚᱱ ᱛᱷᱤᱨ ᱟᱠᱟᱱᱟ ᱵᱚᱱ᱾ ᱵᱮᱯᱟᱨ ᱦᱩᱭ ᱠᱟᱱᱟ, ᱵᱮᱯᱟᱨ ᱦᱩᱭ ᱠᱟᱱᱟ, ᱪᱮᱫᱠᱟᱧ ᱞᱟᱹᱭᱟᱢ ᱠᱟᱱᱟ, ᱟᱯᱮ ᱥᱮᱫ ᱯᱮ ᱥᱚᱨᱦᱟᱭᱚᱜ ᱠᱟᱱᱟ ᱚᱠᱟ ᱥᱚᱢᱚᱭ? ᱚᱱᱠᱟᱱ ᱤᱭᱟᱹ ᱥᱚᱢᱚᱭ, ᱚᱜᱨᱟᱭᱚᱱ ᱢᱟᱥ, ᱢᱟᱱᱮ ᱚᱠᱴᱳᱵᱚᱨ ᱚᱱᱠᱟᱱ ᱴᱟᱭᱤᱯ ᱨᱮ᱾ ᱟᱞᱮ ᱥᱮᱫ ᱠᱚ ᱥᱚᱨᱦᱟᱭᱚᱜ ᱠᱟᱱᱟ ᱚᱱᱠᱟᱱ ᱡᱟᱱᱩᱣᱟᱨᱤ᱾ ᱦᱮᱸ, ᱢᱟᱱᱮ ᱟᱵᱚ ᱥᱟᱱᱛᱟᱲ ᱜᱮ ᱦᱟᱱᱛᱮ ᱱᱟᱛᱮ ᱪᱟᱵᱟᱣ ᱠᱟᱱᱟ ᱵᱚ᱾ ᱛᱚ ᱦᱚᱸᱜᱼᱚ ᱱᱤᱭᱟᱹ ᱡᱚᱠᱷᱚᱱ ᱱᱤᱛᱚᱜ ᱢᱚᱱᱮ ᱢᱮ ᱡᱮ ᱟᱢ ᱠᱷᱨᱤᱥᱴᱟᱱ ᱫᱷᱚᱨᱚᱢ ᱪᱮᱫᱟᱜ ᱮᱢ ᱯᱟᱞᱟᱣ ᱮᱫᱟ, ᱡᱩᱫᱤ ᱢᱤᱫᱴᱮᱡ ᱠᱷᱨᱤᱥᱴᱟᱱ ᱮᱢ ᱢᱮᱛᱟᱭ ᱠᱷᱟᱡ, ᱩᱱᱤ ᱢᱮᱱᱟ, "ᱥᱟᱱᱛᱟᱲ ᱢᱚᱫᱽᱫᱷᱮ ᱨᱮᱜᱮ ᱛᱚ ᱡᱩᱢᱤᱫ ᱵᱟᱹᱱᱩᱜᱼᱟ, ᱤᱧ ᱪᱤᱠᱟᱹᱭᱟ? ᱜᱚᱴᱟ ᱫᱤᱥᱚᱢ ᱨᱮᱱ ᱥᱟᱱᱛᱟᱲ ᱛᱚ ᱵᱟᱹᱧ ᱢᱤᱫ ᱫᱟᱲᱮᱭᱟᱠᱚ ᱠᱟᱱᱟ, ᱛᱚ ᱛᱟᱦᱞᱮ ᱤᱧ ᱜᱤᱧ ᱚᱪᱚᱜ ᱞᱮᱱ ᱜᱮ ᱱᱚᱰᱮ ᱠᱷᱚᱡ᱾ ᱛᱚ ᱤᱧ ᱠᱷᱨᱤᱥᱴᱟᱱ ᱞᱮᱱ ᱜᱮ, ᱤᱧ ᱞᱮᱠᱟᱧ ᱛᱟᱦᱮᱱᱟ᱾" ᱟᱨ ᱠᱷᱨᱤᱥᱴᱟᱱ ᱠᱷᱚᱱ ᱩᱱᱤ ᱵᱮᱱᱤᱯᱷᱤᱴ ᱮ ᱧᱟᱢ ᱮᱫᱟ ᱟᱭᱢᱟ, 2000 ᱠᱟᱛᱮ ᱮ ᱧᱟᱢ ᱮᱫᱟ ᱟᱡᱨᱮᱱ ᱜᱤᱫᱽᱨᱟᱹ ᱡᱚᱠᱷᱚᱱᱮ ᱵᱷᱚᱨᱛᱤ ᱤᱫᱤᱭᱟ ᱤᱝᱞᱤᱥ ᱢᱤᱰᱤᱭᱟᱢ ᱨᱮ, ᱤᱝᱞᱤᱥ ᱯᱟᱲᱦᱟᱜ ᱪᱮᱫ ᱮᱫᱟ᱾ ᱟᱨ ᱤᱝᱞᱤᱥ ᱯᱟᱲᱦᱟᱜ ᱫᱚ ᱱᱮᱛᱟᱨ ᱫᱚ ᱟᱹᱰᱤ ᱟᱸᱴ ᱜᱮ ᱫᱚᱨᱠᱟᱨ ᱠᱟᱱᱟ, ᱢᱟᱱᱮ ᱥᱚᱢᱚᱭ ᱥᱟᱶ ᱥᱟᱶᱛᱮ ᱪᱟᱞᱟᱜ ᱦᱩᱭᱩᱜ ᱛᱟᱢᱟ᱾ ᱛᱚ ᱛᱮᱦᱤᱧ ᱟᱢ ᱤᱝᱞᱤᱥ ᱯᱟᱲᱦᱟᱜ ᱵᱟᱢ ᱪᱮᱫ ᱞᱮᱠᱷᱟᱡ, ᱛᱟᱦᱞᱮ ᱠᱚᱢᱯᱤᱭᱩᱴᱟᱨ ᱵᱟᱢ ᱪᱟᱞᱟᱣ ᱫᱟᱲᱮᱭᱟᱜᱼᱟ᱾ ᱜᱟᱯᱟ ᱡᱚᱛᱚ ᱯᱮᱯᱟᱨ ᱰᱚᱠᱩᱢᱮᱱᱴ ᱠᱚ ᱧᱮᱞ ᱢᱮ, ᱮᱠᱮᱱ ᱱᱮᱛᱟᱨ ᱤᱝᱞᱤᱥ ᱛᱮ, ᱚᱱᱟ ᱮᱜᱽᱨᱤᱢᱮᱱᱴ ᱨᱮ ᱪᱮᱠᱟᱢ ᱥᱳᱭᱟ, ᱪᱮᱫ ᱠᱟᱱᱟ, ᱵᱷᱩᱞ ᱵᱷᱟᱞ ᱠᱚ ᱵᱩᱡᱷᱟᱹᱣ ᱢᱟ, ᱠᱚ ᱥᱳᱭ ᱦᱚᱪᱚ ᱢᱮᱭᱟ᱾ ᱠᱟᱛᱮ ᱠᱚ ᱡᱚᱢ ᱠᱟᱜ ᱵᱚᱱᱟ᱾ ᱟᱨ ᱠᱚ ᱢᱮᱱᱟ ᱢᱩᱥᱞᱟᱹ ᱠᱟᱱ ᱛᱟᱯᱮᱭᱟ ᱠᱚ ᱥᱚᱛᱨᱩ, ᱠᱤᱱᱛᱩ ᱢᱩᱥᱞᱟᱹ ᱫᱚ ᱚᱠᱚᱨ ᱩᱱᱟᱹᱜ ᱡᱟᱹᱥᱛᱤ ᱫᱚ ᱵᱟᱠᱚ ᱴᱚᱨᱪᱟᱨ ᱠᱟᱜ ᱵᱚᱱᱟ, ᱵᱟᱠᱚ ᱚᱛᱛᱟᱪᱟᱨ ᱠᱟᱜ ᱵᱚᱱᱟ᱾ ᱦᱩᱭᱩᱜ ᱠᱟᱱ ᱜᱮᱭᱟ, ᱵᱟᱝ ᱫᱚ ᱵᱟᱝ, ᱠᱤᱱᱛᱩ ᱠᱚᱢ ᱧᱚᱜ ᱜᱮ ᱫᱤᱠᱩ ᱠᱷᱚᱡ ᱫᱚ᱾ ᱮᱠᱮᱵᱟᱨᱮ ᱵᱩᱡᱷᱟᱹᱣ ᱮᱱᱟ᱾ ᱦᱟᱯᱮᱱ ᱫᱟᱨᱟᱢ ᱛᱮ ᱱᱚᱣᱟ ᱠᱚ ᱤᱫᱤ ᱠᱟᱛᱮ ᱵᱤᱥᱛᱟᱨᱤᱛᱚ ᱵᱚᱱ ᱠᱟᱛᱷᱟ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱛᱩᱞᱩᱡ ᱟᱢᱟᱜ ᱫᱤᱥ ᱦᱩᱫᱤᱥ, ᱟᱢᱟᱜ ᱢᱮᱥᱮᱡᱽ ᱪᱮᱫ ᱮᱢ ᱯᱟᱥᱱᱟᱣᱟ ᱱᱚᱝᱠᱟᱱᱟᱜ ᱟᱱᱟᱴ ᱨᱮ ᱡᱟᱦᱟᱸ ᱞᱮᱠᱟ ᱟᱢᱮᱢ ᱥᱟᱵ ᱨᱟᱠᱟᱵ ᱜᱮᱭᱟ ᱠᱟᱛᱷᱟ ᱠᱚ, ᱢᱩᱪᱟᱹᱫ ᱨᱮ ᱪᱮᱫ ᱮᱢ ᱥᱚᱫᱚᱨᱟ? তুমি বাল ছাল করছো এখানে। তো যেটা তোমার দরকার সেটা করো না, আমি দেখছো না এখানে কাজ করছি। ᱱᱚᱜᱼᱚᱭ ᱛᱚ ᱚᱱᱠᱟ ᱦᱩᱭᱩᱜ ᱠᱟᱱᱟ ᱯᱨᱚᱵᱞᱮᱢ᱾ ᱱᱚᱜᱼᱚᱭ ᱱᱩᱭ ᱡᱮᱢᱚᱱ ᱱᱩᱭ, ᱢᱟᱱᱮ ᱡᱟᱦᱟᱱᱟᱜ ᱮᱢ ᱠᱟᱹᱢᱤᱭᱟ ᱛᱚ ᱚᱱᱟ ᱠᱚ ᱰᱤᱥᱴᱟᱵ ᱢᱮᱭᱟ ᱠᱚ, ᱟᱨ ᱟᱠᱚ ᱡᱩᱫᱤᱢ ᱰᱤᱥᱴᱟᱵ ᱞᱮᱠᱚ ᱠᱷᱟᱡ ᱵᱟᱵᱟᱨᱮ ᱵᱤᱥᱟᱞ ᱵᱮᱯᱟᱨ᱾ ᱟᱨ ᱱᱤᱛᱚᱜ ᱛᱮᱦᱮᱧ ᱜᱟᱯᱟ ᱦᱚᱲ ᱮᱢᱚᱱ ᱠᱚ ᱦᱩᱭ ᱪᱟᱵᱟᱣ ᱠᱟᱱᱟ, ᱞᱟᱹᱭᱟᱢ ᱜᱤᱧ, ᱦᱮᱸ, ᱢᱟᱱᱮ ᱢᱤᱫᱴᱮᱱ ᱫᱤᱠᱩ ᱦᱮᱡ ᱞᱮᱱᱠᱷᱟᱱ ᱦᱚᱲ ᱚᱲᱟᱜ ᱨᱮ ᱢᱟᱱᱮ ᱵᱤᱥᱟᱞ ᱵᱮᱯᱟᱨ, ᱡᱟ ᱢᱚᱱ ᱛᱟᱭ ᱠᱚ ᱠᱚᱨᱟᱣ ᱫᱟ, ᱢᱟᱱᱮ ᱟᱡ ᱵᱟᱹᱦᱩᱣᱟᱜ ᱥᱟᱭᱟ ᱥᱟᱹᱲᱤ ᱵᱞᱟᱣᱩᱡᱽ ᱪᱮᱫ ᱠᱚᱪᱚ ᱚᱨ ᱛᱩᱫᱟ, ᱪᱮᱭᱟᱨ ᱠᱚ ᱮᱢᱚᱱ ᱵᱷᱟᱵᱮ ᱡᱚᱫ ᱠᱟᱛᱮ ᱢᱟᱱᱮ ᱵᱤᱥᱟᱞ ᱢᱟᱱᱮ ᱤᱭᱟᱹ ᱪᱟᱸᱫᱳ ᱵᱚᱸᱜᱟᱭ ᱦᱮᱡ ᱠᱟᱱᱟ, ᱟᱡ ᱴᱷᱮᱱ ᱢᱟᱨᱟᱝ ᱵᱩᱨᱩᱭ ᱦᱮᱡ ᱠᱟᱱᱟ, ᱚᱱᱠᱟ ᱵᱮᱯᱟᱨ᱾ ᱟᱨ ᱢᱤᱫᱴᱮᱱ ᱦᱚᱲ ᱡᱩᱫᱤ ᱦᱚᱲ ᱚᱲᱟᱜ ᱵᱚᱞᱚ ᱞᱮᱱᱠᱷᱟᱱ ᱛᱚᱠᱷᱚᱱ ᱫᱚ ᱠᱤᱱᱛᱩ ᱩᱱᱟᱹᱜ ᱠᱳᱱᱳ ᱥᱚᱢᱢᱟᱱ ᱤᱡᱽᱡᱚᱛ ᱵᱟᱹᱱᱩᱜ ᱠᱟᱜ ᱛᱟᱭᱟ, ᱱᱚᱜᱼᱚ ᱱᱚᱝᱠᱟ ᱦᱩᱭ ᱪᱟᱵᱟᱣ ᱠᱟᱱᱟ᱾ ᱛᱚ ᱮᱢᱚᱱ ᱵᱷᱟᱵᱮ ᱵᱚᱦᱚᱜ ᱨᱮᱵᱚ ᱞᱟᱫᱮ ᱟᱠᱟᱫ ᱠᱚᱣᱟ, ᱱᱚᱣᱟ ᱵᱷᱩᱞ ᱫᱚ ᱟᱵᱚᱣᱟᱜ ᱠᱟᱱᱟ, ᱱᱚᱣᱟ ᱫᱚ ᱛᱷᱚᱲᱤ ᱱᱟ ᱩᱱᱠᱩᱣᱟᱜ ᱠᱟᱱᱟ᱾ ᱛᱚ ᱚᱱᱟ ᱠᱷᱟᱹᱛᱤᱨ ᱛᱮᱦᱮᱧ ᱟᱵᱚᱣᱟᱜ ᱠᱟᱞᱪᱟᱨ ᱟᱵᱚ ᱡᱚᱛᱚ ᱵᱚ ᱩᱫᱩᱜ ᱠᱟᱜ ᱠᱚᱣᱟ, ᱡᱚᱛᱚ ᱵᱚ ᱞᱟᱹᱭ ᱪᱟᱵᱟ ᱠᱟᱜ ᱠᱚᱣᱟ, ᱚᱱᱟ ᱠᱷᱟᱹᱛᱤᱨ ᱩᱱᱠᱩ ᱠᱚ ᱧᱮᱞ ᱠᱟᱫᱟ ᱠᱚ᱾ ᱟᱨ ᱦᱚᱲ ᱜᱚᱜᱚ ᱦᱚᱲ ᱡᱚᱴᱮᱫ ᱫᱚ ᱟᱹᱰᱤ ᱤᱡᱤ ᱜᱮᱭᱟ, ᱵᱟᱥ ᱠᱚᱨᱮ ᱚᱱᱠᱟ ᱠᱚ ᱦᱟᱹᱛᱲᱟᱹᱣ ᱠᱟᱫᱮᱭᱟ ᱠᱚ, ᱤᱧᱟᱹᱜ ᱢᱮᱫ ᱛᱮ ᱧᱮᱞ ᱠᱟᱫᱟ ᱛᱚ ᱱᱚᱣᱟ ᱠᱚ ᱜᱷᱚᱴᱚᱱᱟ ᱛᱚ᱾ ᱛᱚ ᱚᱱᱟ ᱫᱚ ᱟᱹᱰᱤ ᱤᱡᱤ ᱜᱮᱭᱟ, ᱠᱤᱱᱛᱩ ᱢᱤᱫᱴᱮᱱ ᱫᱤᱠᱩ ᱜᱚᱜᱚ ᱦᱚᱲ ᱱᱚᱝᱠᱟ ᱡᱟᱦᱟᱱᱟᱜ ᱢᱮᱛᱟᱭ ᱢᱮ, ᱤᱱᱟᱹᱜᱮ ᱵᱟᱭ ᱮᱠᱥᱮᱯᱴ᱾ ᱮᱠᱮᱵᱟᱨᱮ ᱵᱩᱡᱷᱟᱹᱣᱱᱟ᱾ ᱟᱭᱢᱟ ᱜᱟᱱ ᱥᱟᱛᱟᱢ ᱤᱫᱤ ᱠᱟᱛᱮ ᱟᱨᱦᱚᱸ ᱵᱤᱥᱛᱟᱨᱤᱛᱚ ᱵᱚᱱ ᱠᱟᱛᱷᱟᱜᱼᱟ᱾ ᱮᱱᱠᱷᱟᱱ ᱢᱩᱪᱟᱹᱫ ᱨᱮ ᱱᱚᱣᱟ ᱠᱚ ᱤᱫᱤ ᱠᱟᱛᱮ ᱪᱮᱫ ᱢᱮᱥᱮᱡᱽ ᱮᱢ ᱥᱟᱢᱟᱝᱟ? ᱱᱚᱣᱟ ᱫᱚ ᱢᱮᱥᱮᱡᱽ ᱱᱚᱣᱟ ᱜᱤᱧ ᱥᱟᱢᱟᱝᱟ ᱡᱮ ᱛᱮᱦᱮᱧ ᱟᱵᱚᱣᱟᱜ ᱥᱚᱢᱟᱡᱽ ᱵᱟᱨᱮᱛᱮ ᱡᱩᱫᱤ ᱡᱟᱦᱟᱸᱭ ᱜᱮ ᱡᱟᱦᱟᱱᱟᱜ ᱵᱟᱹᱲᱤᱡ ᱠᱟᱛᱷᱟ ᱠᱚ ᱨᱚᱲᱟ, ᱛᱚ ᱤᱧ ᱫᱚᱧ ᱢᱮᱱᱟ ᱡᱮ ᱟᱭᱢᱟ ᱮᱰᱵᱷᱳᱠᱮᱴ ᱦᱮᱱᱟᱜ ᱠᱚᱣᱟ, ᱟᱭᱢᱟ ᱯᱩᱞᱤᱥ ᱦᱮᱱᱟᱜ ᱠᱚᱣᱟ, ᱱᱩᱠᱩ ᱯᱨᱚᱛᱷᱚᱢ ᱨᱮ ᱥᱴᱮᱯ ᱦᱟᱛᱟᱣ ᱩᱪᱤᱛ ᱠᱟᱱ ᱛᱟᱠᱚᱣᱟ, ᱡᱮᱦᱮᱛᱩ ᱟᱠᱚᱣᱟᱜ ᱛᱤ ᱨᱮᱫᱚ ᱢᱟᱱᱮ ᱟᱭᱤᱱ ᱦᱮᱱᱟᱜ ᱠᱟᱫᱟ᱾ ᱟᱠᱚ ᱢᱤᱫ ᱜᱷᱟᱹᱲᱤ ᱛᱮ ᱚᱱᱟ ᱡᱤᱱᱤᱥ ᱠᱚ ᱥᱴᱮᱯ ᱠᱚ ᱦᱟᱛᱟᱣ ᱫᱟᱲᱮᱭᱟᱜᱼᱟ ᱠᱚ᱾ ᱠᱤᱱᱛᱩ ᱟᱵᱚ ᱞᱮᱠᱟᱱ ᱦᱚᱲ, ᱟᱵᱚ ᱡᱩᱫᱤ ᱱᱤᱛᱚᱜ ᱡᱩᱫᱤ ᱛᱷᱟᱱᱟ ᱨᱮ ᱠᱚᱢᱯᱞᱮᱱ ᱞᱟᱹᱜᱤᱫ ᱵᱚ ᱪᱟᱞᱟᱜᱼᱟ, ᱱᱚᱝᱠᱟᱱᱟᱜ ᱟᱵᱚ ᱱᱤᱭᱮ ᱛᱮ ᱵᱟᱹᱲᱤᱡ ᱵᱟᱹᱲᱤᱡ ᱠᱚ ᱢᱮᱱᱟ, ᱛᱚ ᱪᱚᱴ ᱠᱚᱨᱮ ᱫᱚ ᱯᱩᱞᱤᱥ ᱵᱟᱠᱚ ᱮᱞᱟᱣ ᱵᱚᱱᱟ᱾ ᱩᱱᱠᱩ ᱛᱤᱥ ᱦᱚᱸ ᱵᱟᱠᱚ ᱠᱷᱚᱡᱚᱜᱼᱟ ᱡᱮ ᱟᱠᱚᱣᱟᱜ ᱡᱟᱹᱛ ᱨᱮᱱ ᱦᱚᱲᱟᱜ ᱢᱤᱫᱴᱮᱱ ᱡᱟᱛᱮ ᱠᱮᱥ ᱦᱩᱭ ᱦᱚᱪᱚᱣᱟᱱ, ᱚᱱᱟ ᱛᱤᱥ ᱦᱚᱸ ᱵᱟᱠᱚ ᱠᱷᱚᱡᱚᱜᱼᱟ᱾ ᱛᱚ ᱱᱚᱣᱟ ᱫᱚ ᱟᱵᱚ ᱟᱵᱚ ᱛᱮᱜᱮ ᱡᱩᱫᱤ ᱵᱚ ᱠᱚᱨᱟᱣ ᱞᱮᱠᱷᱟᱱ ᱟᱹᱰᱤ ᱢᱚᱡᱽ ᱦᱩᱭᱩᱜᱼᱟ, ᱟᱹᱰᱤ ᱵᱮᱥᱴ ᱦᱩᱭᱩᱜᱼᱟ᱾ ᱟᱵᱚ ᱠᱳᱞᱠᱟᱛᱟ ᱨᱮ ᱟᱭᱢᱟ ᱮᱰᱵᱷᱳᱠᱮᱴ ᱤᱧ ᱧᱮᱞ ᱟᱠᱟᱫ ᱠᱚᱣᱟ ᱦᱟᱭ ᱠᱳᱨᱴ ᱨᱮ, ᱛᱚ ᱩᱱᱠᱩ ᱡᱩᱫᱤ ᱱᱚᱝᱠᱟᱱᱟᱜ ᱥᱴᱮᱯ ᱠᱚ ᱦᱟᱛᱟᱣ ᱜᱚᱫ ᱞᱮᱠᱷᱟᱱ ᱩᱥᱟᱹᱨᱟ ᱦᱩᱭ ᱜᱚᱫᱚᱜᱼᱟ᱾ ᱪᱚᱞᱚ, ᱮᱠᱟᱞ ᱵᱩᱡᱷᱟᱹᱜ ᱮᱱᱟ᱾ ᱛᱤᱱ ᱵᱷᱳᱨ ᱟᱵᱚ ᱟᱵᱚ ᱛᱮ ᱥᱴᱮᱯ ᱵᱟᱝ ᱵᱚᱱ ᱦᱟᱛᱟᱣᱟ, ᱟᱠᱚ ᱛᱩᱞᱩᱡ ᱥᱟᱢᱟᱝ ᱫᱟᱯᱨᱟᱢ ᱵᱟᱝ ᱵᱚᱱ ᱢᱟᱱᱮ ᱞᱟᱹᱲᱦᱟᱹᱭᱟ, ᱩᱱ ᱫᱷᱟᱹᱵᱤᱡ ᱫᱚ ᱟᱵᱚ ᱱᱚᱝᱠᱟ ᱜᱮ ᱚᱯᱚᱢᱟᱱ ᱦᱩᱭᱩᱜ ᱛᱟᱵᱚᱱᱟ, ᱩᱱ ᱫᱷᱟᱹᱵᱤᱡ ᱟᱵᱚ ᱠᱚ ᱛᱩᱞᱩᱡ ᱱᱚᱝᱠᱟ ᱜᱮ ᱦᱩᱭᱩᱜᱼᱟ ᱮᱠᱵᱟᱨᱮ᱾ ᱦᱮᱸ, ᱦᱮᱸ᱾ ᱟᱵᱚᱨᱮᱱ ᱛᱮᱦᱮᱧ ᱟᱭᱢᱟ ᱜᱤᱫᱽᱨᱟᱹ ᱢᱮᱱᱟᱜ ᱠᱚᱣᱟ, ᱵᱷᱟᱜᱤ ᱵᱷᱟᱜᱤ ᱴᱮᱞᱮᱱᱴᱮᱰ ᱜᱤᱫᱽᱨᱟᱹ, ᱛᱚ ᱩᱱᱠᱩ ᱜᱤᱫᱽᱨᱟᱹ ᱛᱮᱦᱮᱧ ᱵᱟᱠᱚ ᱧᱟᱢ ᱮᱫᱟ ᱠᱟᱹᱢᱤ ᱯᱷᱟᱹᱢᱤ, ᱪᱟᱹᱠᱨᱤ ᱵᱟᱹᱠᱨᱤ ᱪᱮᱫ ᱜᱮ ᱵᱟᱠᱚ ᱧᱟᱢ ᱮᱫᱟ᱾ ᱮᱢᱚᱱᱠᱤ ᱟᱵᱚ ᱥᱟᱱᱛᱟᱞᱤ ᱢᱤᱰᱤᱭᱟᱢ ᱥᱠᱩᱞ ᱨᱮᱦᱚᱸ ᱠᱤᱱᱛᱩ ᱧᱮᱞ ᱢᱮ ᱫᱤᱠᱩ ᱢᱟᱥᱴᱟᱨ ᱠᱚ ᱵᱚᱞᱚ ᱟᱠᱟᱱᱟ ᱚᱸᱰᱮ, ᱦᱚᱲ ᱜᱤᱫᱽᱨᱟᱹ, ᱥᱟᱱᱛᱟᱲ ᱜᱤᱫᱽᱨᱟᱹ ᱵᱟᱠᱚ ᱟᱫᱮᱨᱮᱫ ᱠᱚᱣᱟ ᱚᱸᱰᱮ, ᱮᱠᱮᱱ ᱫᱤᱠᱩ ᱠᱚ ᱟᱫᱮᱨᱮᱫ ᱠᱚᱣᱟ᱾ ᱱᱚᱜᱼᱚ ᱱᱚᱝᱠᱟ ᱦᱩᱭ ᱪᱟᱵᱟᱣ ᱠᱟᱱᱟ᱾ ᱛᱮᱦᱮᱧ ᱟᱠᱚᱨᱮᱱ ᱵᱚᱸᱜᱟ ᱠᱚ ᱰᱚᱵᱚᱜ ᱦᱚᱪᱚ ᱞᱮᱵᱚᱱ ᱠᱷᱟᱱ ᱫᱚ ᱱᱚᱝᱠᱟ ᱜᱮ ᱦᱩᱭᱩᱜᱼᱟ᱾ ᱱᱚᱣᱟ ᱜᱮ ᱦᱩᱭ ᱠᱟᱱᱟ ᱵᱮᱯᱟᱨ ᱫᱚ᱾ ᱟᱠᱚᱨᱮᱱ, ᱟᱵᱚᱣᱟᱜ ᱢᱮᱠᱥᱤᱢᱟᱢ ᱟᱹᱛᱩ ᱴᱚᱞᱟ ᱨᱮ ᱡᱩᱫᱤᱢ ᱪᱟᱞᱟᱣ ᱞᱮᱱᱠᱷᱟᱱ, ᱠᱩᱞᱤ ᱞᱮᱠᱚ ᱠᱷᱟᱱ ᱢᱟᱹᱡᱷᱤ ᱦᱟᱲᱟᱢ ᱟᱵᱚ ᱫᱷᱚᱨᱚᱢ ᱯᱩᱛᱷᱤ ᱨᱮᱱᱟᱜ ᱧᱩᱛᱩᱢ ᱪᱮᱫ ᱵᱟᱠᱚ ᱞᱟᱹᱭ ᱫᱟᱲᱮᱭᱟᱜᱼᱟ, ᱟᱵᱚᱨᱮᱱ ᱵᱚᱸᱜᱟ ᱵᱩᱨᱩ ᱛᱤᱱᱟᱹᱜ ᱦᱮᱱᱟᱜ ᱠᱚᱣᱟ ᱚᱱᱟ ᱦᱚᱸ ᱵᱟᱠᱚ ᱞᱟᱹᱭ ᱫᱟᱲᱮᱭᱟᱜᱼᱟ ᱢᱮᱠᱥᱤᱢᱟᱢ᱾ ᱛᱚ ᱦᱚᱸᱜᱼᱚ ᱱᱤᱭᱟᱹ ᱢᱟᱱᱮ ᱟᱵᱚᱨᱮᱱ ᱦᱟᱯᱲᱟᱢ ᱠᱚ ᱵᱟᱠᱚ ᱞᱟᱹᱭ ᱤᱫᱤ ᱟᱠᱟᱫ ᱵᱚᱱᱟ ᱯᱚᱨ ᱯᱚᱨ᱾ ᱛᱚ ᱦᱚᱸᱜᱼᱚ ᱱᱤᱭᱟᱹ ᱮᱠᱟᱞ ᱵᱩᱡᱷᱟᱹᱣ ᱮᱱᱟ᱾ ᱢᱟ ᱮᱱᱠᱷᱟᱱ, ᱮᱠᱟᱞ ᱵᱩᱡᱷᱟᱹᱣ ᱮᱱᱟ᱾ ᱢᱟ ᱮᱱᱠᱷᱟᱱ ᱫᱤᱥᱚᱢ ᱦᱚᱲ ᱠᱚ ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱵᱷᱤᱰᱤᱭᱳ ᱡᱟᱹᱥᱛᱤ ᱠᱷᱚᱱᱟᱜ ᱡᱟᱹᱥᱛᱤ ᱥᱮᱭᱟᱨ ᱯᱮ, ᱫᱚᱨᱥᱚᱠ ᱟᱞᱚ ᱯᱮ ᱛᱟᱦᱮᱱᱟ, ᱵᱟᱠᱷᱟᱱ ᱫᱚ ᱦᱟᱯᱮᱱ ᱫᱟᱨᱟᱢ ᱨᱮ ᱱᱚᱝᱠᱟ ᱜᱮ ᱦᱩᱭᱩᱜᱼᱟ ᱡᱮ ᱟᱵᱚ ᱠᱚ ᱨᱚᱲ ᱢᱟᱜᱟᱞ ᱵᱚᱱᱟ, ᱟᱵᱚᱨᱮᱱ ᱡᱟᱦᱟᱸ ᱠᱩᱲᱤ ᱜᱤᱫᱟᱹᱨ ᱠᱚ, ᱟᱭᱳ ᱠᱚ, ᱵᱤᱴᱤ ᱠᱚ ᱥᱟᱞᱟᱜ ᱡᱟᱦᱟᱸ ᱞᱮᱠᱟ ᱜᱮᱠᱚ ᱵᱮᱵᱚᱦᱟᱨᱟ, ᱪᱮᱫ ᱦᱚᱸ ᱵᱟᱝ ᱵᱚᱱ ᱪᱤᱠᱟᱹ ᱫᱟᱲᱮᱭᱟᱜᱼᱟ, ᱪᱮᱫᱟᱜ ᱥᱮ ᱱᱤᱛᱚᱜ ᱜᱮ ᱟᱵᱚ ᱵᱟᱝ ᱵᱚᱱ ᱨᱚᱲ ᱮᱫᱟ᱾ ᱱᱮᱦᱚᱨ ᱛᱟᱦᱮᱱ ᱠᱟᱱᱟ᱾ ᱛᱤᱦᱤᱧ ᱟᱨ ᱢᱤᱫᱴᱟᱝ ᱠᱟᱛᱷᱟ ᱯᱚᱭᱮᱱᱴ ᱤᱧ ᱱᱳᱴ ᱟᱣᱩᱴ ᱞᱟᱹᱜᱤᱫ, ᱛᱤᱦᱤᱧ ᱟᱵᱚ ᱥᱟᱱᱛᱟᱲ ᱠᱩᱲᱤ ᱠᱷᱚᱡ ᱠᱤᱱᱛᱩ ᱛᱤᱦᱤᱧ ᱫᱤᱠᱩ ᱟᱨ ᱛᱩᱲᱩᱠ ᱠᱩᱲᱤ ᱜᱮ ᱡᱟᱹᱥᱛᱤ ᱤᱱᱥᱴᱟᱜᱨᱟᱢ, ᱯᱷᱮᱥᱵᱩᱠ ᱨᱮ ᱡᱷᱤᱡ ᱢᱮ, ᱟᱹᱰᱤ ᱵᱟᱹᱲᱤᱡ ᱵᱟᱹᱲᱤᱡ ᱵᱷᱤᱰᱤᱭᱳ ᱠᱚ ᱵᱮᱱᱟᱣ ᱮᱫᱟ᱾ ᱮᱢᱚᱱ ᱠᱤ ᱩᱱᱠᱩ ᱮᱢᱚᱱ ᱠᱟᱹᱴᱤᱡ ᱠᱟᱹᱴᱤᱡ ᱮᱢᱚᱱ ᱩᱞᱴᱟᱹ ᱯᱟᱞᱴᱟ ᱰᱨᱮᱥ ᱠᱚ ᱦᱚᱨᱚᱜ ᱮᱫᱟ, ᱩᱱᱠᱩ ᱜᱮ ᱯᱩᱨᱟᱹ ᱥᱳᱥᱟᱞ ᱢᱤᱰᱤᱭᱟ ᱠᱚ ᱵᱟᱹᱲᱤᱡ ᱪᱟᱵᱟᱣ ᱠᱟᱫᱟ ᱠᱚ᱾ ᱛᱤᱦᱤᱧ ᱠᱤᱱᱛᱩ ᱟᱵᱚᱨᱮᱱ ᱥᱟᱱᱛᱟᱲ ᱠᱩᱲᱤ ᱩᱱᱟᱹᱜ ᱫᱚ ᱵᱟᱠᱚ ᱵᱟᱹᱲᱤᱡ ᱠᱟᱫᱟ, ᱢᱮᱱᱟᱜ ᱠᱚᱜᱮᱭᱟ ᱢᱤᱫ ᱵᱟᱨ, ᱢᱟᱱᱮ ᱵᱟᱠᱚ ᱧᱮᱞ ᱧᱟᱢᱚᱜᱼᱟ ᱟᱨᱠᱤ, ᱫᱩᱨᱵᱤᱱ ᱛᱮ ᱥᱮᱸᱫᱽᱨᱟ ᱠᱚ ᱦᱩᱭᱩᱜᱼᱟ, ᱱᱚᱝᱠᱟ ᱵᱮᱯᱟᱨ᱾ ᱛᱚ ᱱᱚᱣᱟ ᱜᱤᱧ ᱢᱮᱱᱟ ᱡᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱯᱮ, ᱟᱨ ᱟᱹᱰᱤ ᱩᱥᱟᱹᱨᱟ ᱡᱟᱛᱮ ᱱᱩᱭ ᱪᱮᱛᱟᱱ ᱨᱮ ᱥᱮ ᱱᱚᱝᱠᱟᱱ ᱠᱚ ᱟᱨᱦᱚᱸ ᱡᱟᱦᱟᱸᱭ ᱠᱚ ᱢᱮᱱᱟ ᱱᱚᱝᱠᱟ ᱟᱵᱚ ᱥᱟᱱᱛᱟᱲ ᱥᱚᱢᱟᱡᱽ ᱵᱟᱨᱮᱛᱮ ᱥᱳᱥᱟᱞ ᱢᱤᱰᱤᱭᱟ ᱠᱚᱨᱮ ᱥᱮ ᱮᱢᱱᱤ ᱱᱚᱨᱢᱟᱞ ᱡᱟᱦᱟᱸ ᱠᱚᱨᱮ ᱜᱮᱠᱚ ᱡᱩᱫᱤ ᱠᱚ ᱢᱮᱱ ᱠᱮᱫᱟ, ᱛᱚ ᱟᱯᱮ ᱱᱩᱠᱩ ᱪᱮᱛᱟᱱ ᱨᱮ ᱩᱥᱟᱹᱨᱟ ᱩᱥᱟᱹᱨᱟ ᱡᱟᱦᱟᱱᱟᱜ ᱥᱴᱮᱯ ᱯᱮ ᱦᱟᱛᱟᱣ ᱜᱚᱞᱟ᱾ ᱟᱨ ᱯᱨᱚᱥᱟᱥᱚᱱ ᱨᱮᱱ ᱦᱚᱲ ᱟᱯᱮ ᱢᱮᱱᱟᱜ ᱯᱮᱭᱟ, ᱟᱯᱮ ᱞᱟᱦᱟ ᱯᱮ ᱯᱟᱹᱦᱤᱞ, ᱛᱟᱨᱯᱚᱨ ᱟᱞᱮ ᱛᱚ ᱢᱮᱱᱟᱜ ᱞᱮ ᱜᱮᱭᱟ᱾ ᱪᱚᱞᱚ, ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ ᱡᱚᱛᱚ ᱠᱚ᱾ ᱡᱚᱦᱟᱨ᱾